ᱚᱛᱛᱟᱪᱟᱨᱤ ᱱᱚᱨᱵᱷᱮᱨᱟᱢ ᱠᱳᱢᱯᱟᱱᱤ ᱟᱹᱛᱩ ᱨᱤᱱ ᱡᱮᱛᱮ ᱦᱚᱲ ᱥᱟᱞᱟᱜ ᱮ ᱚᱛᱛᱟᱪᱟᱨ ᱯᱩᱨᱟᱹᱣ ᱠᱮᱜᱼᱟ᱾ ᱠᱳᱢᱯᱟᱱᱤ ᱠᱮ ᱡᱟᱜᱟ ᱟᱲᱟᱜ ᱠᱟᱛᱮ ᱦᱚᱛᱟᱥ ᱟᱠᱟᱱᱟ ᱠᱚ ᱟᱹᱫᱤᱵᱟᱹᱥᱤ᱾ ᱚᱠᱚᱭᱟᱜ ᱦᱟᱥᱟᱭ ᱠᱚᱵᱽᱡᱟ ᱟᱠᱟᱫᱼᱟ ᱛᱚ ᱚᱠᱚᱭᱟᱜ ᱦᱟᱥᱟ ᱨᱮ ᱟᱡᱟᱜ ᱰᱚᱢᱯ ᱞᱟᱹᱸᱫᱩᱲ ᱦᱮᱡ ᱟᱠᱟᱱᱟ, ᱡᱟᱦᱟᱸ ᱨᱮ ᱱᱤᱛᱚᱝ ᱪᱟᱥ ᱦᱚᱸ ᱵᱟᱭ ᱦᱩᱭᱩᱜ ᱠᱟᱱᱟ᱾ ᱱᱚᱨᱵᱷᱮᱨᱟᱢ ᱠᱳᱢᱯᱟᱱᱤ ᱠᱮ ᱱᱟᱣᱟ ᱯᱞᱟᱱᱴ ᱞᱟᱹᱜᱤᱫ ᱡᱟᱜᱟ ᱵᱟᱝ ᱠᱚ ᱮᱢᱟᱫ ᱫᱮ ᱠᱷᱟᱹᱛᱤᱨ ᱟᱹᱛᱩ ᱦᱚᱲ ᱥᱟᱞᱟᱜ ᱢᱟᱱᱚᱥᱤᱠ ᱟᱨ ᱟᱨᱛᱷᱤᱠ ᱨᱩᱯ ᱛᱮ ᱥᱚᱠᱛᱚ ᱟᱜᱷᱟᱛ ᱮ ᱮᱢᱟ ᱠᱚ ᱠᱟᱱᱟ᱾ ᱱᱚᱝᱠᱟᱱ ᱪᱤᱛᱟᱹᱨ ᱥᱟᱢᱟᱝ ᱛᱮ ᱦᱮᱡ ᱟᱠᱟᱱᱟ ᱠᱤᱧᱡᱷᱤᱨ ᱡᱤᱞᱟ, ᱢᱮᱱᱫᱚ ᱢᱳᱦᱚᱱ ᱪᱚᱨᱚᱬ ᱢᱟᱹᱡᱷᱤᱭᱟᱜ ᱡᱤᱞᱟ ᱨᱮ, ᱡᱟᱦᱟᱸ ᱫᱚ ᱵᱚᱲᱵᱤᱞ ᱛᱚᱥᱤᱞ ᱨᱮ ᱢᱮᱱᱟᱜ ᱟᱠᱟᱫ ᱴᱚᱱᱴᱚ ᱟᱹᱛᱩ᱾ ᱴᱚᱱᱴᱚ ᱟᱹᱛᱩ ᱨᱮ ᱱᱚᱨᱵᱷᱮᱨᱟᱢ Power and Steel Private Limited 70-80 ᱥᱟᱞ ᱜᱟᱱ ᱦᱩᱭᱱᱟ ᱱᱚᱰᱮ ᱠᱷᱟᱫᱟᱱ ᱮ ᱪᱟᱹᱞᱩ ᱟᱠᱟᱫᱼᱟ, ᱡᱟᱦᱟᱸ ᱨᱮᱫᱚ ᱟᱭᱨᱚᱱ ᱮ ᱞᱟᱭᱮᱜᱼᱟ ᱟᱨ ᱮ ᱟᱹᱠᱷᱨᱤᱧᱮᱜᱼᱟ, ᱡᱟᱦᱟᱸ ᱤᱫᱤ ᱠᱟᱛᱮᱫ ᱱᱚᱨᱵᱷᱮᱨᱟᱢ ᱠᱳᱢᱯᱟᱱᱤ ᱢᱟᱞᱟᱢᱟᱞᱚᱜ ᱠᱟᱱᱟᱭ᱾ ᱴᱚᱱᱴᱚ ᱟᱹᱛᱩ ᱨᱤᱱ ᱟᱹᱫᱤᱵᱟᱹᱥᱤ ᱦᱚᱲ ᱟᱨ ᱵᱟᱝᱢᱟ ᱦᱚ ᱥᱚᱢᱯᱨᱚᱫᱟᱭ ᱨᱤᱱ ᱦᱚᱲ ᱠᱳᱢᱯᱟᱱᱤ ᱨᱮ ᱪᱟᱹᱠᱨᱤ ᱞᱮ ᱧᱟᱢᱟ ᱟᱨ ᱮᱴᱟᱜ ᱮᱴᱟᱜ ᱥᱩᱵᱤᱫᱷᱟ ᱥᱩᱡᱳᱜᱽ ᱞᱮ ᱧᱟᱢᱟ ᱢᱮᱱᱛᱮ ᱠᱳᱢᱯᱟᱱᱤ ᱚᱸᱰᱮ ᱠᱚ ᱪᱟᱹᱞᱩ ᱦᱚᱪᱚ ᱟᱫᱮ ᱛᱟᱦᱮᱸ ᱫᱚ᱾ ᱢᱮᱱᱠᱷᱟᱱ ᱠᱳᱢᱯᱟᱱᱤ ᱩᱱᱠᱩ ᱦᱚᱲ ᱯᱩᱨᱟᱹ ᱚᱬᱫᱮᱠᱷᱟ ᱠᱮᱫ ᱠᱚᱣᱟ ᱟᱨ ᱵᱤᱞᱠᱩᱞ ᱠᱟᱹᱢᱤ ᱦᱚᱸ ᱵᱟᱝ ᱪᱮ ᱫᱟᱹᱢᱤ ᱦᱚᱸ ᱵᱟᱝ ᱪᱮ ᱟᱨ ᱮᱴᱟᱜ ᱮᱴᱟᱜ ᱥᱩᱵᱤᱫᱷᱟ ᱦᱚᱸ ᱵᱟᱭ ᱮᱢᱟᱫ ᱠᱚᱣᱟ᱾ ᱱᱚᱝᱠᱟᱭ ᱠᱟᱹᱢᱤ ᱠᱮᱜᱼᱟ, ᱢᱟᱭᱤᱱᱥ ᱨᱮ ᱵᱞᱟᱥᱴᱤᱝ ᱠᱮᱜᱼᱟᱭ, ᱵᱞᱟᱥᱴᱤᱝ ᱤᱫᱤ ᱠᱟᱛᱮᱫ ᱛᱤᱱᱟᱹᱜ ᱜᱟᱱ ᱦᱚᱲᱟᱜ ᱚᱲᱟᱜ ᱠᱚᱦᱚᱸ ᱨᱟᱹᱯᱩᱫ ᱪᱟᱵᱟᱭᱮᱱ ᱜᱮᱭᱟ᱾ ᱱᱚᱣᱟ ᱴᱚᱨᱪᱚᱨ ᱨᱮᱱᱟᱜ ᱥᱤᱢᱟᱹᱭ ᱯᱟᱨᱚᱢ ᱠᱮᱜᱼᱟ, ᱡᱟᱦᱟᱸ ᱛᱤᱱᱨᱮ ᱟᱹᱛᱩ ᱦᱚᱲ ᱱᱟᱣᱟ ᱯᱞᱟᱱᱴ ᱵᱟᱠᱷᱨᱟ ᱡᱟᱜᱟ ᱵᱟᱝ ᱠᱚ ᱮᱢᱟᱫ ᱫᱮᱭᱟ᱾ ᱱᱚᱨᱵᱷᱮᱨᱟᱢ ᱠᱳᱢᱯᱟᱱᱤ ᱩᱱᱟᱹᱜ ᱫᱤᱱ ᱠᱷᱚᱱᱮ ᱦᱚᱛᱟᱥ ᱟᱹᱜᱩ ᱟᱠᱟᱫ ᱠᱚᱣᱟ, ᱦᱚᱭᱨᱟᱱ ᱟᱹᱜᱩ ᱟᱠᱟᱫ ᱠᱚᱣᱟᱭ᱾ ᱟᱨᱦᱚᱸ ᱟᱹᱛᱩ ᱟᱛᱚᱢ ᱠᱟᱛᱮᱫ ᱱᱟᱣᱟ ᱛᱮ ᱯᱞᱟᱱᱴ ᱮ ᱵᱮᱱᱟᱣ ᱢᱮᱱᱛᱮ ᱱᱚᱨᱵᱷᱮᱨᱟᱢ ᱠᱳᱢᱯᱟᱱᱤ ᱡᱳᱡᱚᱱᱟ ᱞᱮᱜᱼᱟᱭ, ᱢᱮᱱᱠᱷᱟᱱ ᱦᱚᱲ ᱠᱚ ᱡᱟᱜᱟ ᱵᱟᱝ ᱠᱚ ᱮᱢᱟᱫᱮᱭᱟ, ᱨᱳᱠ ᱴᱷᱳᱠ ᱠᱚ ᱢᱟᱱᱟ ᱞᱮᱜᱼᱟ ᱜᱨᱟᱢ ᱥᱚᱵᱷᱟ ᱨᱮ᱾ ᱜᱨᱟᱢ ᱥᱚᱵᱷᱟ ᱢᱟᱱᱟ ᱛᱟᱭᱚᱢ ᱨᱮᱡᱩᱞᱮᱥᱚᱱ ᱮ ᱯᱟᱨᱤᱛ ᱠᱮᱜᱼᱟ ᱪᱚᱠᱨᱟᱱᱛᱚ ᱠᱟᱛᱮᱫ, ᱟᱨ ᱤᱱᱟᱹ ᱛᱟᱭᱚᱢ ᱚᱥᱚᱞ ᱴᱚᱨᱪᱚᱨ ᱮ ᱮᱦᱚᱵ ᱞᱮᱜᱼᱟ᱾ ᱪᱟᱸᱫᱚᱢᱚᱬᱤ ᱢᱩᱱᱰᱟ᱾ ᱟᱫᱚ ᱟᱹᱛᱩ ᱫᱚ? ᱟᱹᱛᱩ ᱴᱚᱱᱴᱚ᱾ ᱟᱞᱮ ᱯᱟᱭᱴᱤ ᱞᱟᱹᱜᱤᱫ ᱞᱮ ᱫᱟᱹᱵᱤ ᱠᱤ ᱡᱮ ᱠᱳᱢᱯᱟᱱᱤ ᱠᱮ ᱯᱟᱭᱴᱤ ᱚᱠᱟ ᱮᱢᱟ ᱞᱮ ᱛᱟᱦᱮᱱᱟ ᱛᱚ ᱡᱟᱦᱟᱱᱟᱜ ᱥᱩᱵᱤᱫᱷᱟ ᱚᱠᱟ ᱮᱢᱟ ᱞᱮ ᱛᱟᱦᱮᱱᱟ᱾ ᱱᱤᱱᱟ ᱤᱱᱟ ᱥᱩᱵᱤᱫᱷᱟᱧ ᱮᱢᱟ ᱯᱮ ᱛᱟᱦᱮᱱᱟ ᱢᱮᱱᱛᱮ ᱢᱮᱛᱟ ᱞᱮ ᱛᱟᱦᱮᱱᱟ, ᱡᱟᱦᱟᱱ ᱥᱩᱵᱤᱫᱷᱟ ᱚᱠᱟ ᱮᱢᱟ ᱞᱮ ᱛᱟᱦᱮᱱᱟ᱾ ᱮᱱᱛᱮ ᱱᱟ ᱦᱚᱸ ᱮᱢᱮᱱ ᱚᱲᱟᱜ ᱫᱩᱣᱟᱹᱨ ᱠᱚ ᱨᱟᱹᱯᱩᱫ ᱪᱟᱵᱟᱭᱮᱫ ᱛᱟᱦᱮᱱᱟ, ᱡᱟᱦᱟᱱ ᱯᱟᱭᱴᱤ ᱚᱠᱟ ᱮᱢᱟ ᱞᱮ ᱛᱟᱦᱮᱱ ᱛᱚ ᱤᱱᱠᱟ ᱜᱮ ᱢᱮᱱᱟᱜ ᱞᱮᱭᱟ, ᱡᱟ ᱞᱮᱠᱟ ᱜᱮ ᱟᱸᱰᱚᱜ᱾ ᱟᱪᱪᱷᱟ, ᱪᱮᱫ ᱦᱚᱭᱨᱟᱱ ᱟᱹᱜᱩ ᱠᱮᱫ ᱯᱮᱭᱟ? ᱢᱤᱫ ᱥᱮᱨᱢᱟ ᱢᱮᱱᱛᱮ ᱤᱧ ᱢᱤᱛᱟᱹᱧ ᱫᱚ ᱱᱟᱞᱟ ᱠᱚ ᱮᱢ ᱞᱮᱫ ᱞᱮᱭᱟ, ᱠᱮᱱᱰᱨᱟᱢ ᱛᱟᱭ ᱠᱮ ᱫᱚ ᱱᱟ ᱱᱚᱨᱜᱮᱨᱟᱢ ᱢᱳᱵᱟᱭᱤᱞ ᱛᱮᱫᱚ ᱱᱟᱞᱟ ᱠᱚ ᱜᱮ ᱠᱟ ᱮᱢ ᱟᱠᱟᱫ ᱞᱮᱭᱟ᱾ ᱠᱟ ᱮᱢ ᱟᱠᱟᱫ ᱞᱮᱭᱟ, ᱮᱱᱛᱮ ᱚᱛᱮ ᱦᱟᱥᱟ ᱤᱫᱤᱭᱤᱧ ᱢᱮᱱᱛᱮ ᱚᱛᱮ ᱦᱟᱥᱟ ᱠᱟᱞᱮ ᱮᱢᱟᱭ ᱛᱮ ᱫᱚ ᱟᱯᱮ ᱫᱚ ᱚᱛᱮ ᱦᱟᱥᱟ ᱜᱮ ᱠᱟᱯᱮ ᱢᱮᱛᱟᱱᱟ, ᱟᱫᱚ ᱪᱤᱱᱟᱜ ᱯᱟᱭᱴᱤᱧ ᱮᱢᱟ ᱯᱮᱭᱟ, ᱯᱟᱭᱴᱤ ᱵᱟᱹᱱᱩᱜ ᱢᱮᱱᱛᱮ ᱢᱮᱛᱟ ᱞᱮ ᱛᱟᱱᱟ᱾ ᱯᱩᱨᱮ ᱞᱮᱠᱟ ᱡᱤᱠᱮᱨ ᱫᱚ ᱯᱩᱞᱤᱥ ᱯᱨᱚᱥᱟᱥᱚᱱ ᱠᱚ ᱠᱮᱭᱟᱣ ᱠᱮ ᱠᱚᱛᱮ ᱩᱴᱟᱹᱣ ᱤᱪᱤ ᱞᱮ ᱛᱟᱱᱟ᱾ ᱤᱱᱠᱟ ᱨᱤᱠᱟᱹ ᱞᱮ ᱛᱟᱱᱟ, ᱤᱱᱠᱟ᱾ ᱱᱟ ᱵᱟᱨᱥᱤᱧ ᱟᱹᱥᱩᱞᱮᱱ ᱛᱟᱱᱟ ᱯᱮ ᱪᱮᱫ ᱞᱮᱠᱟ? ᱱᱟ ᱵᱟᱨᱥᱤᱧ ᱫᱚ ᱤᱱᱠᱟ ᱜᱮ ᱰᱤᱭᱟᱹᱝ ᱨᱟᱥᱤ ᱠᱚᱞᱮ ᱟᱠᱷᱨᱤᱧ ᱠᱮᱫ ᱛᱮᱞᱮ ᱟᱹᱥᱩᱞᱮᱱ ᱛᱟᱱᱟ, ᱥᱟᱦᱟᱱ ᱥᱟᱠᱟᱢ ᱠᱚᱞᱮ ᱟᱠᱷᱨᱤᱧ ᱠᱮᱫ ᱛᱮᱞᱮ ᱟᱹᱥᱩᱞ ᱞᱮᱱ ᱛᱟᱱᱟ, ᱠᱟᱫᱟᱱ ᱡᱟᱯᱟᱜ ᱨᱮ ᱟᱸᱰᱚᱜᱼᱟ᱾ ᱤᱱᱠᱟ ᱜᱮᱞᱮ ᱪᱟᱹᱞᱩᱱ ᱛᱮᱱᱮ, ᱡᱟ ᱞᱮᱠᱟ ᱜᱮ᱾ ᱯᱟᱭᱴᱤ ᱞᱮ ᱫᱟᱹᱵᱤ ᱠᱮᱫᱟ ᱱᱮ 29 ᱫᱤᱱ ᱦᱩᱵᱟᱭᱮᱱ ᱜᱮᱭᱟ, ᱱᱟ ᱥᱟᱱᱛᱮ ᱯᱟᱭᱴᱤ ᱨᱮᱭᱟᱜ ᱡᱟᱱ ᱤᱭᱟᱹ ᱠᱟ, ᱚᱞ ᱠᱮᱫ ᱛᱮᱞᱮ ᱮᱢᱟᱭ ᱨᱮᱭᱟᱜ ᱡᱟᱱᱟ ᱚᱠᱟ ᱠᱟᱡᱮ ᱞᱮ ᱡᱤᱛᱟᱱᱟ ᱚᱠᱟ ᱜᱮ ᱦᱟᱯᱟ ᱠᱟᱱᱟ᱾ ᱮᱱᱛᱮ ᱱᱮ ᱞᱮ ᱫᱩᱵᱮ ᱠᱮᱱ ᱜᱮ, ᱡᱟᱵ ᱛᱟᱠ ᱠᱟ ᱮᱢᱮᱭᱟ ᱠᱳᱢᱯᱟᱱᱤ ᱯᱟᱭᱴᱤ, ᱠᱳᱢᱯᱟᱱᱤ ᱨᱮ ᱛᱟᱵ ᱛᱟᱠ ᱞᱮ ᱫᱩᱵᱮ, ᱜᱚᱡᱚᱜ ᱨᱮᱦᱚᱸ ᱞᱮ ᱡᱤᱰᱚᱜ ᱨᱮᱦᱚᱸ ᱞᱮ ᱱᱤᱱᱫᱟ ᱨᱮᱜᱮ ᱞᱮ ᱫᱩᱵᱮ ᱠᱮᱱ᱾ ᱱᱤᱢᱮᱱ ᱨᱮᱜᱮ ᱨᱟᱵᱟᱝ ᱞᱮ ᱱᱟᱢᱮ ᱛᱟᱱᱟ, ᱠᱳᱢᱯᱟᱱᱤ ᱡᱟᱯᱟᱜ ᱨᱮ ᱢᱮᱱᱟᱜ ᱞᱮ ᱛᱮ ᱨᱮᱦᱚᱸ ᱥᱟᱵᱤᱱ ᱫᱤᱱ ᱡᱚᱠᱟ, ᱪᱤᱢᱤᱱ ᱫᱤᱱ ᱡᱚᱠᱟ ᱠᱟ ᱯᱟᱭᱥᱟ ᱞᱮ ᱠᱟᱱᱟ, ᱛᱟᱵ ᱛᱟᱠ ᱞᱮ ᱫᱩᱵᱮ ᱠᱮᱱ᱾ ᱜᱚᱡᱚᱜ ᱨᱮᱦᱚᱸ ᱞᱮ ᱨᱮᱸᱜᱮᱡ ᱛᱮ ᱨᱟᱵᱟᱝ ᱛᱮᱞᱮ ᱜᱚᱡᱚᱜ ᱨᱮᱦᱚᱸ ᱱᱤᱱᱫᱟ ᱨᱮᱜᱮ ᱞᱮ ᱫᱩᱵᱮ ᱠᱮᱱ᱾ ᱟᱞᱮ ᱦᱟᱛᱩ ᱦᱚᱲ ᱠᱚ ᱥᱟᱵᱮᱱ ᱞᱮᱠᱟ ᱡᱤᱠᱤᱰᱟ ᱪᱮ ᱟᱞᱮ ᱱᱤᱱᱛᱟ ᱯᱞᱟᱱᱴ ᱠᱟᱞᱮ ᱫᱩᱵ ᱪᱤ᱾ ᱠᱟᱫᱟᱱ ᱛᱟᱭ ᱠᱮᱱᱮ ᱛᱟ ᱟᱞᱮ ᱱᱤᱢᱤᱱ ᱨᱮᱸᱜᱮᱡ ᱫᱩᱠᱩ ᱪᱮᱛᱟᱱ ᱨᱮᱞᱮ ᱛᱟᱭᱤᱱ ᱛᱮᱱᱮ ᱱᱤᱱᱛᱟ ᱯᱞᱟᱱᱴ ᱮ ᱫᱩᱵᱮ ᱫᱚ ᱚᱣᱟᱜ ᱫᱩᱣᱟᱹᱨ ᱨᱮ ᱟᱛᱚᱢ ᱞᱮᱭᱟ᱾ ᱥᱟᱵᱮᱱᱮ ᱢᱟᱱᱮ ᱩᱫᱩᱨ ᱮᱲᱟᱜ ᱞᱮ ᱞᱟᱹᱭ ᱠᱟᱜ ᱨᱮᱠᱮ ᱞᱮᱭᱟ ᱫᱚ ᱟᱞᱮ ᱚᱯᱟ ᱛᱮᱞᱮ ᱥᱮᱱᱚᱜᱼᱟ᱾ ᱢᱩᱱᱩᱭ ᱛᱮ ᱫᱟᱫᱟ ᱯᱚᱨ ᱫᱟᱫᱟᱭ ᱛᱮ ᱱᱤᱱᱛᱟ ᱨᱮᱞᱮ ᱢᱟᱱᱮ ᱢᱮᱱᱟᱜ ᱞᱮᱭᱟ᱾ ᱠᱟᱡᱮ ᱨᱮᱫᱚ ᱢᱟᱱᱮ ᱟᱞᱮᱭᱟᱜ ᱥᱟᱥᱟᱝ ᱠᱚ ᱢᱟᱱᱮ 5-6 ᱴᱩ ᱞᱮᱠᱟ ᱢᱚᱥᱟᱱᱤ ᱢᱮᱱᱟᱜ ᱱᱤᱱᱛᱟ ᱟᱞᱮ ᱟᱵᱚ ᱫᱚ ᱦᱚᱲ ᱠᱚᱫᱚ ᱥᱟᱥᱟᱝ ᱢᱮᱱᱟᱜ ᱪᱤᱠᱟᱹ ᱜᱮ, ᱢᱟᱱᱮ ᱥᱟᱥᱟᱝ ᱨᱮᱵᱚ ᱛᱚᱯᱟᱱᱟ, ᱤᱱᱟ ᱠᱚ ᱥᱟᱵᱮᱱᱮ ᱞᱚᱰᱚᱨ ᱮᱲᱟᱭ᱾ ᱮᱱᱫᱚ ᱟᱞᱮ ᱫᱚ ᱟᱸᱰᱚ ᱢᱩᱥᱤᱝ ᱜᱚᱡᱚᱜ ᱟᱰᱚ ᱨᱮ ᱛᱚᱯᱟᱱ ᱛᱮᱭᱟᱜ, ᱛᱟᱭᱮᱱ ᱛᱮᱭᱟᱜ ᱡᱟᱭᱜᱟ ᱦᱚᱸ ᱵᱟᱹᱱᱩᱜ, ᱭᱟᱛᱚ ᱛᱚᱯᱟᱱ ᱛᱮᱭᱟᱜ ᱡᱟᱭᱜᱟ ᱦᱚᱸ ᱵᱟᱹᱱᱩᱜ᱾ ᱤᱱᱟ ᱢᱮᱱᱛᱮ ᱠᱟ ᱜᱮ ᱢᱮᱱᱛᱮ ᱞᱮ ᱢᱤᱛᱟᱹᱭ ᱛᱮᱱᱮ, ᱮᱱ ᱨᱮᱦᱚᱸ ᱜᱮ ᱢᱟᱱᱮ ᱟᱞᱮ ᱥᱟᱵᱮᱱ ᱞᱮ ᱠᱟᱡᱤ ᱞᱮᱫᱟ ᱪᱮ ᱠᱟ ᱜᱮ ᱦᱟᱛᱩ ᱦᱚᱲ ᱠᱚ ᱚᱠᱚᱭ ᱦᱚᱸ ᱠᱟᱞᱮ ᱨᱟᱡᱤ ᱞᱮᱱᱟ᱾ ᱮᱱ ᱨᱮᱦᱚᱸ ᱥᱟᱢᱟ ᱟᱡ ᱫᱚ ᱫᱷᱚᱢᱠᱟᱣ ᱪᱚᱢᱠᱟᱣ ᱠᱮ ᱞᱮᱛᱮ ᱟᱞᱮ ᱠᱮ ᱵᱚᱨᱚ ᱞᱮ ᱛᱟᱱᱟ ᱥᱚᱢᱟᱱ ᱵᱮᱲᱟ᱾ ᱟᱪᱪᱷᱟ, ᱛᱤᱱᱟᱹᱜ ᱠᱚ ᱫᱷᱚᱢᱠᱟᱣ ᱯᱮ ᱠᱟᱱᱟ? ᱟᱞᱮ ᱠᱮ ᱢᱮᱛᱟ ᱞᱮ ᱛᱟᱱᱟ, ᱢᱮᱛᱟ ᱞᱮᱭᱟ ᱪᱮ ᱟᱯᱮ ᱱᱤᱱᱟ ᱯᱟᱭᱴᱤ ᱞᱟᱹᱜᱤᱫ ᱞᱮᱠᱟ ᱡᱮ ᱨᱮᱫᱚ ᱢᱮᱱᱟ ᱪᱮ ᱱᱤᱛᱟᱜ ᱯᱟᱭᱴᱤ ᱜᱮ ᱵᱟᱹᱱᱩᱜᱼᱟ᱾ ᱟᱹᱧ ᱫᱚ ᱱᱤᱛᱟᱜ ᱯᱞᱟᱱᱴ ᱤᱧ ᱫᱩᱵᱤᱭᱟ, ᱮᱱᱮᱛᱮ ᱯᱟᱭᱴᱤᱧ ᱮᱢᱟ ᱯᱮᱭᱟ ᱢᱮᱱᱛᱮ ᱢᱮᱱᱟ᱾ ᱠᱟᱫᱟᱱ ᱢᱟᱱᱮ ᱛᱟᱭ ᱠᱮᱱᱮ ᱛᱚ ᱯᱟᱭᱴᱤ ᱠᱟ ᱜᱮ, ᱮᱱᱫᱚ ᱯᱞᱟᱱᱴ ᱪᱩᱭ ᱞᱮ ᱫᱩᱵᱤᱭᱟ, ᱪᱩᱭ ᱞᱮ ᱯᱟᱭᱴᱤ ᱮᱢᱟ ᱞᱮᱭᱟ᱾ ᱮᱱᱫᱚ ᱟᱞᱮ ᱱᱤᱛᱟᱜ ᱯᱞᱟᱱᱴ ᱠᱟᱯᱮ ᱫᱩᱵ ᱪᱮ ᱟᱯᱮ ᱪᱤᱠᱟᱹᱱ ᱯᱟᱭᱴᱤᱧ ᱮᱢᱟ ᱯᱮᱭᱟ, ᱯᱟᱭᱴᱤ ᱡᱟᱦᱟᱱᱟᱜ ᱦᱚᱸ ᱵᱟᱹᱱᱩᱜᱼᱟ ᱤᱱᱠᱟᱢ ᱛᱟᱞᱮ᱾ ᱮᱱᱛᱮ ᱱᱟᱜ ᱠᱟᱡᱮ ᱨᱮᱫᱚ ᱚᱠᱚᱭ ᱫᱚ ᱱᱤᱛᱟᱜ ᱠᱟᱫᱟᱱ ᱡᱟᱯᱟᱜ ᱨᱮ ᱢᱮᱱᱟᱜ, ᱢᱤᱫ ᱠᱚᱣᱟᱴᱚᱨ ᱵᱟᱨ ᱠᱚᱣᱟᱴᱚᱨ ᱩᱣᱟᱜ ᱢᱮᱱᱟᱜ ᱫᱚ, ᱢᱤᱫ ᱠᱚᱣᱟᱴᱚᱨ ᱟᱵᱚ ᱛᱟᱭᱤᱱᱮ ᱵᱟᱲᱟ ᱠᱚ ᱛᱮᱨᱮᱭᱚ ᱜᱮ ᱪᱟᱵᱚ ᱟᱹᱥᱩᱞᱮᱱᱟ ᱢᱮᱱ ᱞᱮᱠᱟᱞᱮ ᱩᱲᱩᱜ ᱮ᱾ ᱮᱱᱫᱚ ᱮᱱ ᱦᱚᱸ ᱠᱚ ᱭᱚᱜᱮ ᱟᱧᱟᱜ ᱠᱳᱢᱯᱟᱱᱤ ᱨᱚᱠᱚᱱ ᱠᱚᱯᱮ ᱯᱟᱭᱴᱤ ᱛᱮᱱᱮ, ᱮᱱᱛᱚ ᱮᱱᱠᱩᱣᱟᱜ ᱠᱚᱨᱮ ᱵᱟᱲᱟ ᱠᱚ ᱟᱞᱚᱯᱮ ᱛᱟᱭᱤᱱᱮ, ᱮᱱᱠᱩᱣᱟᱜ ᱨᱮ ᱡᱩᱫᱤ ᱵᱟᱲᱟ ᱛᱮᱯᱮ ᱛᱟᱭᱤᱭᱮᱱ ᱨᱮᱫᱚ, ᱢᱟᱱᱮ ᱟᱧ, ᱢᱟᱱᱮ ᱱᱤᱱᱛᱟᱜ ᱯᱟᱭ ᱴᱮᱠᱟᱧ ᱮᱢᱟ ᱯᱮᱭᱟ, ᱤᱱᱠᱟ ᱢᱮᱛᱟ ᱠᱚᱣᱟ, ᱮᱱᱠᱚ ᱟᱛᱚᱢ ᱠᱚᱣᱟ᱾ ᱟᱫᱚ ᱫᱟᱜ ᱠᱚ ᱭᱚ ᱱᱤᱢᱤᱱᱮ ᱨᱮᱸᱜᱮᱞᱮᱭᱟ ᱵᱤᱪ ᱵᱤᱪ᱾ ᱡᱟᱱᱟᱜ ᱞᱮᱠᱟ ᱡᱤᱠᱤ ᱨᱮᱫᱚ ᱫᱟᱜ ᱠᱚ ᱠᱟ ᱮᱢᱟ ᱞᱮᱭᱟ, ᱜᱟᱹᱲᱤ ᱠᱚᱞᱮ ᱟᱥᱮ ᱨᱮᱫᱚ ᱜᱟᱹᱲᱤ ᱠᱚ ᱠᱟ ᱮᱢᱟ ᱞᱮᱭᱟ, ᱤᱱᱠᱟ᱾ ᱪᱟᱱᱟᱵ ᱠᱟᱡᱤ ᱨᱮᱫᱚ ᱟᱯᱮ ᱪᱤᱱᱟᱜ ᱨᱮᱭᱟᱜ ᱯᱮ ᱱᱤᱠᱟᱭ ᱛᱟᱱᱟ, ᱪᱤᱱᱟᱜ ᱨᱮᱭᱟᱜ ᱯᱮ ᱤᱱᱠᱟᱭ ᱛᱟᱱᱟ, ᱚᱠᱚᱭ ᱮᱛᱚᱯᱮ ᱛᱟᱱᱟ, ᱟᱞᱮᱭᱟᱜ ᱦᱟᱛᱩ ᱦᱤᱥᱟᱹᱵ ᱛᱮ ᱟᱞᱮ ᱠᱟᱞᱮ ᱠᱟᱡᱤ ᱪᱤᱛᱮ, ᱚᱠᱚᱭ ᱢᱮᱱᱫᱚ ᱠᱟᱡᱤ ᱞᱮ ᱨᱮ ᱮᱱᱟᱝ ᱪᱤᱛᱮ, ᱟᱞᱮᱭᱟᱜ ᱱᱤᱭᱟᱭ ᱞᱟᱹᱜᱤᱫ ᱞᱮ ᱠᱟᱡᱤ ᱛᱮᱱᱮ, ᱟᱞᱮᱭᱟᱜ ᱚᱫᱷᱤᱠᱟᱨ ᱞᱟᱹᱜᱤᱫ ᱞᱮ ᱠᱟᱡᱤ ᱛᱮᱱᱮ᱾ ᱱᱟ ᱠᱟᱡᱤ ᱨᱮᱫᱚ ᱱᱟ ᱟᱡ ᱢᱩᱥᱤᱝ ᱫᱟᱱᱟᱝ ᱢᱩᱥᱤᱝ ᱟᱞᱮ ᱡᱚ ᱫᱟᱜ ᱮ ᱮᱢᱟ ᱞᱮ ᱛᱟᱱᱟ᱾ ᱢᱩᱥᱤᱝ ᱫᱟᱱᱟᱝ ᱢᱩᱥᱤᱝ ᱦᱚᱸ ᱢᱮᱱᱫᱚ ᱢᱟᱸᱰᱮ ᱡᱚᱢ ᱢᱩᱥᱤᱝ ᱮ ᱡᱚᱢᱮ, ᱢᱩᱥᱤᱝ ᱠᱟ ᱡᱚᱢᱮ ᱫᱚ ᱜᱚᱡᱚᱜᱼᱟ ᱪᱤᱠᱟ ᱜᱮ? ᱦᱮᱸ? ᱮᱱᱮ ᱤᱱᱠᱟ ᱟᱫᱚ ᱱᱤᱢᱤᱱ ᱫᱩᱠᱩ ᱨᱮ ᱢᱟᱱᱮ ᱤᱢᱤᱱ ᱴᱚᱨᱪᱚᱨ ᱛᱟᱞᱟ ᱨᱮ ᱫᱩᱠᱩ ᱨᱮ ᱢᱮᱱᱟᱜ ᱞᱮ ᱞᱮᱠᱟ ᱟᱫᱚ ᱡᱟᱱᱟᱣ ᱟᱞᱮᱭᱟᱜ ᱠᱟᱡᱤ ᱠᱚ ᱠᱟ ᱮᱢᱟ ᱞᱮ ᱛᱟᱱᱟ᱾ ᱠᱳᱢᱯᱟᱱᱤ ᱠᱷᱚᱱᱟᱜ ᱡᱟᱦᱟᱸ ᱧᱩ ᱫᱟᱜ ᱴᱮᱝᱠᱚᱨ ᱦᱤᱡᱩᱜ ᱠᱟᱱ ᱛᱟᱦᱮᱸᱫ ᱴᱚᱞᱟ ᱛᱮ, ᱢᱮᱱᱠᱷᱟᱱ ᱱᱚᱣᱟ ᱦᱚᱸ ᱢᱤᱫ ᱫᱤᱱ ᱛᱟᱭᱚᱢ ᱢᱤᱫ ᱫᱤᱱᱮ ᱮᱢᱟᱫ ᱠᱚᱣᱟ, ᱛᱟᱠᱤ ᱦᱚᱲ ᱠᱚ ᱦᱚᱭᱨᱟᱱᱚᱜ ᱢᱟ᱾ ᱴᱚᱞᱟ ᱨᱮ ᱡᱟᱦᱟᱸᱭ ᱠᱚ ᱨᱩᱣᱟᱹ ᱦᱟᱹᱥᱩᱭᱮᱱ ᱠᱷᱟᱱ ᱫᱚ ᱮᱢᱵᱩᱞᱟᱱᱥ ᱮ ᱮᱢᱟ ᱠᱚ ᱠᱟᱱ ᱛᱟᱦᱮᱸᱫ, ᱢᱮᱱᱠᱷᱟᱱ ᱚᱱᱟ ᱮᱢᱵᱩᱞᱟᱱᱥ ᱦᱚᱸ ᱮᱢᱚᱜ ᱮ ᱵᱟᱹᱜᱤ ᱠᱮᱜᱼᱟ᱾ ᱟᱡ ᱢᱚᱱᱮ ᱠᱮᱫ ᱠᱷᱟᱱᱮ ᱮᱢᱚᱜ ᱟᱭ, ᱵᱟᱝᱠᱷᱟᱱ ᱵᱟᱭ ᱮᱢᱚᱜᱼᱟ᱾ ᱢᱮᱱᱫᱚ ᱡᱟᱦᱟᱸᱭ ᱡᱟᱦᱟᱸᱭ ᱠᱚ ᱥᱚᱢᱚᱨᱛᱷᱚᱱᱟᱭ ᱠᱟᱱᱟ, ᱩᱱᱠᱩ ᱠᱚ ᱞᱟᱹᱜᱤᱫ ᱫᱚ ᱡᱮᱛᱮᱭᱟᱜ ᱮᱢᱟᱫ ᱠᱚᱣᱟ, ᱟᱨ ᱡᱟᱦᱟᱸᱭ ᱠᱚᱠᱚ ᱵᱤᱨᱳᱫᱷ ᱠᱮᱫᱮᱭᱟ, ᱩᱱᱠᱩ ᱠᱚᱫᱚ ᱵᱤᱞᱠᱩᱞ ᱵᱟᱭ ᱮᱢᱟᱫ ᱠᱚᱣᱟ᱾ ᱟᱨ ᱜᱮ ᱟᱹᱛᱩ ᱨᱤᱱ ᱦᱚᱲ ᱡᱟᱦᱟᱸᱭ ᱜᱮ ᱱᱚᱨᱵᱷᱮᱨᱟᱢ ᱠᱳᱢᱯᱟᱱᱤ ᱨᱮᱠᱚ ᱠᱟᱹᱢᱤ ᱠᱟᱱᱟ, ᱩᱱᱠᱩ ᱵᱷᱟᱲᱟ ᱨᱮ ᱟᱠᱚ ᱚᱲᱟᱜ ᱠᱚᱨᱮ ᱠᱚ ᱛᱟᱦᱮᱸ ᱞᱮᱱᱟ, ᱟᱨ ᱵᱟᱝᱢᱟ ᱟᱹᱛᱩ ᱨᱤᱱ ᱦᱚᱲᱟᱜ ᱚᱲᱟᱜ ᱨᱮᱠᱚ ᱛᱟᱦᱮᱸ ᱠᱟᱱᱟ᱾ ᱢᱮᱱᱠᱷᱟᱱ ᱩᱱᱠᱩ ᱠᱚᱦᱚᱸ ᱱᱚᱨᱵᱷᱮᱨᱟᱢ ᱠᱳᱢᱯᱟᱱᱤ ᱚᱱᱟ ᱚᱲᱟᱜ ᱵᱟᱹᱜᱤ ᱞᱟᱹᱜᱤᱫ ᱫᱷᱚᱢᱚᱠ ᱮ ᱮᱢᱟᱫ ᱠᱚᱣᱟ, ᱟᱨ ᱵᱟᱝᱠᱷᱟᱱ ᱠᱟᱹᱢᱤ ᱠᱷᱚᱱ ᱚᱰᱚᱠ ᱞᱟᱹᱜᱤᱫ ᱮ ᱪᱮᱛᱟᱣᱚᱱᱤ ᱠᱮᱫ ᱠᱚᱣᱟ᱾ ᱤᱱᱟᱹ ᱛᱟᱭᱚᱢ ᱩᱱᱠᱩ ᱦᱚᱲ ᱠᱚᱦᱚᱸ ᱟᱠᱚᱣᱟᱜ ᱚᱲᱟᱜ ᱵᱟᱹᱜᱤ ᱞᱟᱹᱜᱤᱫ ᱠᱚ ᱵᱟᱫᱽᱫᱷᱚ ᱞᱮᱱᱟ᱾ ᱛᱟᱭᱚᱢ ᱟᱹᱛᱩ ᱨᱤᱱ ᱦᱚᱲ ᱵᱷᱟᱲᱟ ᱨᱮ ᱛᱟᱦᱮᱸ ᱠᱟᱛᱮᱫ ᱡᱟᱦᱟᱸ ᱟᱨ ᱵᱟᱝᱢᱟ ᱵᱷᱟᱲᱟ ᱨᱮ ᱚᱲᱟᱜ ᱞᱟᱜᱟᱣ ᱠᱟᱛᱮᱫ ᱢᱤᱫ ᱵᱟᱨ ᱯᱩᱭᱥᱟᱹ ᱡᱟᱦᱟᱸ ᱠᱚ ᱧᱟᱢᱮᱫ ᱛᱟᱦᱮᱸᱫ, ᱚᱱᱟ ᱦᱚᱸ ᱛᱟᱠᱚ ᱵᱚᱱᱫ ᱮᱱᱟ᱾ ᱟᱧᱟᱜ ᱧᱩᱛᱩᱢ ᱵᱤᱱᱤᱛᱟ ᱢᱩᱱᱰᱟ᱾ ᱟᱹᱛᱩ ᱫᱚ? ᱴᱚᱱᱴᱚ᱾ ᱱᱚᱨᱵᱷᱮᱨᱟᱢ ᱪᱤᱱᱟᱜ ᱠᱚ ᱦᱚᱭᱨᱟᱱ ᱯᱮ ᱠᱟᱱᱟ ᱢᱮᱱᱟᱜ ᱯᱮ ᱟᱹᱛᱩ ᱨᱮᱭᱟᱜ ᱢᱟᱹᱱᱢᱤ? ᱟᱞᱮ ᱫᱟᱜ ᱠᱚ ᱠᱟ ᱮᱢᱟ ᱞᱮ ᱛᱟᱱᱟ, ᱡᱟᱦᱟᱱᱟᱜ ᱠᱚ ᱮᱢᱟ ᱞᱮ ᱛᱟᱱᱟ, ᱟᱨ ᱦᱟᱸᱥ ᱫᱩᱠᱩᱨ ᱮᱢᱮᱞᱮᱥ ᱞᱟᱥᱤ ᱮᱢᱮᱞᱮᱥ ᱠᱚ ᱮᱢᱟ ᱞᱮ ᱛᱟᱱᱟ᱾ ᱡᱟᱦᱟᱱᱟᱜ ᱡᱮᱛᱮᱱᱟᱜ ᱠᱚ ᱮᱢᱟ ᱞᱮ ᱛᱟᱱᱟ᱾ ᱤᱱᱟᱹ ᱢᱮᱱᱛᱮ ᱢᱤᱥᱮ ᱯᱚᱧᱪᱟᱭᱮᱛ ᱨᱮ ᱦᱮᱨᱤᱝ ᱦᱚᱸ ᱵᱟᱞᱮᱱᱟ᱾ ᱦᱮᱨᱤᱝ ᱦᱚᱸ ᱵᱟᱞᱮᱱ ᱨᱮᱫᱚ ᱢᱤᱫ ᱨᱚᱬᱟ ᱥᱟᱨ ᱪᱤᱱᱟᱜ ᱢᱮᱱᱮᱜᱼᱟ, ᱟᱡ ᱥᱟᱵᱤᱱᱟᱜ ᱥᱩᱵᱤᱫᱷᱟ ᱠᱟᱜ ᱠᱚ, ᱫᱟᱜ ᱛᱮ, ᱜᱟᱹᱲᱤ ᱛᱮ, ᱥᱟᱵᱤᱱᱟᱜ ᱥᱩᱵᱤᱫᱷᱟ ᱠᱟᱜ ᱠᱚ ᱢᱮᱱᱛᱮ ᱠᱟᱡᱤ ᱠᱮᱫᱟ᱾ ᱟᱡ ᱡᱟᱦᱟᱱᱟᱜ ᱥᱩᱵᱤᱫᱷᱟ ᱠᱟᱭ ᱮᱢ ᱠᱟᱜ ᱞᱮᱭᱟ᱾ ᱤᱱᱟᱹ ᱢᱮᱱᱛᱮ ᱟᱡ ᱮᱨᱟᱝ ᱞᱮᱫ ᱠᱚᱣᱟᱧ ᱯᱚᱧᱪᱟᱭᱮᱛ ᱨᱮ, ᱮᱱᱛᱮ ᱟᱞᱮ ᱚᱲᱟᱜ ᱨᱮ ᱡᱮᱛᱱᱟ ᱵᱟᱲᱟ ᱛᱮᱠᱚ ᱛᱟᱦᱮᱸ ᱠᱟᱱᱟ, ᱥᱟᱵᱤ ᱦᱟᱛᱟᱣ ᱠᱮᱫ ᱠᱚᱣᱟ᱾ ᱮᱱᱛᱮ ᱟᱞᱮ ᱚᱲᱟᱜ ᱨᱮ ᱢᱤᱫ ᱦᱚᱲ ᱥᱮᱯᱮᱫ ᱛᱟᱦᱮᱸ ᱠᱟᱱᱟ ᱵᱟᱲᱟ ᱛᱮ, ᱤᱱᱤ ᱪᱤᱱᱟᱜ ᱢᱮᱛᱟᱭ ᱠᱟᱱᱟ, ᱮᱱ ᱮᱨᱟ ᱤᱱᱠᱟ ᱮᱨᱟᱝ ᱠᱤᱫᱤᱧᱮ, ᱟᱢ ᱟᱠᱚ ᱟᱨ ᱟᱞᱚᱢ ᱛᱟᱭᱮ, ᱟᱠᱚ ᱟᱨᱚᱢ ᱛᱟᱭᱮᱱ ᱫᱚ 5 ᱴᱟᱠᱟᱧ ᱮᱢᱟᱢ ᱢᱮᱱᱛᱮ ᱢᱮᱛᱟᱭᱮ᱾ ᱮᱱ ᱥᱮᱯᱮᱫ ᱥᱮᱱᱚᱜ ᱮᱱᱟ᱾ ᱮᱱᱛᱮ ᱚᱠᱚᱱ ᱢᱩᱥᱤᱧ ᱮᱨᱟᱝ ᱠᱮᱫ, ᱡᱟᱦᱟᱱᱟᱜ ᱢᱩᱥᱤᱧ ᱟᱧᱟᱜ ᱠᱚ ᱵᱟᱠ ᱮᱱᱟ ᱢᱮᱛᱟᱭ ᱠᱟᱱᱟ, ᱪᱤ ᱮᱱ ᱮᱨᱟᱭᱟ ᱠᱚ ᱚᱠᱚᱱ ᱛᱟᱨ ᱯᱟᱭᱤᱴ ᱛᱟᱭ ᱠᱟᱱᱟ᱾ ᱱᱤᱱᱛᱟᱨ ᱡᱟᱫᱤ ᱯᱟᱭᱤᱴ ᱛᱟᱭ ᱠᱟᱱ ᱫᱚ ᱱᱟ ᱥᱟᱸᱜᱮ ᱥᱟᱸᱜᱮ ᱦᱟᱴᱚᱭ ᱢᱮ ᱛᱟᱧ ᱦᱚᱭᱚᱜ ᱱᱟ ᱢᱮᱛᱟᱭ ᱠᱟᱱᱟ᱾ ᱟᱧᱟᱜ ᱦᱚ ᱡᱟᱫᱤ ᱦᱟᱴᱟᱣ ᱠᱮᱫ, ᱟᱧ ᱪᱤᱱᱟᱜ ᱨᱮᱸᱜᱮᱡ ᱛᱤᱧ ᱛᱟᱭᱱᱮ, ᱦᱮᱸ? ᱟᱨ ᱪᱤᱱᱟᱜ ᱫᱩᱵ ᱠᱮᱛᱮ ᱯᱩᱭᱥᱟᱹ ᱫᱚ ᱠᱟᱭ ᱮᱢᱟᱹᱧ ᱛᱟᱱᱟ ᱪᱟ, ᱟᱧᱟᱜ ᱦᱚ ᱦᱟᱠ ᱯᱷᱟᱭᱤᱴ ᱠᱮᱛᱮ ᱟᱹᱜᱩᱧ ᱛᱟᱱᱟ, ᱤᱧ ᱡᱚᱢ ᱛᱟᱱᱟ᱾ ᱟᱨ ᱟᱞᱮ ᱟᱨ ᱵᱟᱲᱟ ᱛᱮ ᱟᱨᱠᱤ ᱤᱧ ᱠᱚ ᱦᱟᱴᱟᱣ ᱠᱮᱫ ᱱᱟ, ᱪᱤᱱᱟᱜ ᱞᱮ ᱪᱤᱠᱟᱹ? ᱤᱱᱟᱹ ᱢᱮᱱᱛᱮ ᱟᱨ ᱮᱨᱟᱝ ᱞᱮᱫ ᱠᱚᱣᱟ ᱯᱚᱧᱪᱟᱭᱮᱛ ᱨᱮ, ᱮᱱᱛᱮ ᱟᱧᱟᱜ ᱦᱚ ᱟᱠᱚ ᱥᱟᱵᱤ ᱨᱩᱢ ᱠᱚ ᱠᱟᱞᱤ ᱠᱮᱫᱟ᱾ ᱮᱱᱛᱮ ᱫᱟᱜ ᱟᱭᱳ ᱢᱩᱥᱤᱝ ᱫᱟᱱᱟ ᱢᱩᱥᱤᱝ ᱮᱢᱟ ᱞᱮᱭᱟ᱾ ᱛᱚ ᱡᱮᱴᱮᱥ ᱤᱱᱤ ᱢᱤᱫ ᱢᱟᱨᱟᱝ ᱡᱮᱴᱮ ᱨᱮ ᱢᱩᱥᱤᱝ ᱫᱟᱱᱟ ᱢᱩᱥᱤᱝ ᱮᱢᱟ ᱞᱮᱭᱟ᱾ ᱛᱚ ᱱᱟ ᱞᱤᱡᱮ ᱠᱚᱞᱮ ᱥᱟᱯᱷᱟᱭᱟ, ᱚᱲᱟᱜ ᱫᱩᱣᱟᱹᱨ ᱞᱮ ᱥᱟᱯᱷᱟᱭᱟ, ᱛᱚ ᱫᱟᱜ ᱫᱚ ᱚᱠᱟ ᱞᱮ ᱦᱚᱵᱟᱜᱼᱟ? ᱤᱱᱟᱹ ᱢᱮᱱᱛᱮ ᱫᱟᱜ ᱚᱠᱚᱱ ᱢᱩᱥᱤᱝ ᱫᱟᱜ ᱟᱠᱟ ᱮᱢᱟ ᱞᱮ, ᱢᱩᱥᱤᱝ ᱱᱤᱱᱛᱟ ᱟᱞᱚ ᱦᱤᱡᱩᱜᱼᱟ᱾ ᱢᱟᱥ ᱵᱷᱤᱛᱟᱹᱨ ᱛᱮ ᱫᱟᱜ ᱤᱫᱤ ᱞᱩᱡᱩᱨ ᱤᱱᱟᱹ ᱢᱮᱛᱟ ᱞᱮ, ᱱᱤᱱᱛᱟ ᱫᱟᱜ ᱟᱞᱚᱯᱮ ᱤᱫᱤᱭᱟ, ᱟᱯᱮ ᱫᱟᱜ ᱟᱠᱟ ᱮᱢᱟ ᱯᱮ ᱛᱟᱦᱮᱱ᱾ ᱫᱟᱜ ᱢᱩᱥᱤᱝ ᱫᱟᱱᱟ ᱢᱩᱥᱤᱝ ᱫᱚ ᱢᱤᱫ ᱫᱚ ᱚᱯᱟ ᱰᱨᱟᱢ ᱞᱮ ᱡᱚᱜᱟᱲᱟᱭᱟ, ᱢᱤᱫ ᱫᱚ ᱵᱟᱨᱤ ᱜᱤᱛᱤᱞ ᱰᱨᱟᱢ ᱫᱚᱞᱮ ᱡᱚᱜᱟᱲᱟ ᱠᱟᱜᱼᱟ᱾ ᱮᱱᱛᱮ ᱢᱮᱛᱟ ᱞᱮ ᱪᱤ ᱟᱞᱚ ᱯᱷᱩ ᱡᱩᱜᱮ ᱫᱟᱜ ᱤᱫᱤ, ᱟᱞᱮ ᱤᱫᱤᱭᱟᱯᱮ ᱞᱮ᱾ ᱢᱩᱥᱤᱝ ᱫᱟᱱᱟ ᱢᱩᱥᱤᱝ ᱮᱢᱮᱭᱟ ᱤᱱᱤ ᱫᱚ᱾ ᱤᱧ ᱫᱚ ᱫᱟᱜ ᱫᱚ ᱠᱟᱞᱚ ᱵᱟᱫᱚᱞ ᱦᱤᱡᱩᱜ ᱜᱮᱪᱟ᱾ ᱤᱱᱠᱟ ᱡᱟᱦᱟᱱᱟᱜ ᱡᱮᱛᱟᱨ ᱠᱚᱨᱮ ᱦᱟᱹᱥᱩ ᱟᱞᱮ, ᱫᱩᱠᱩ ᱟᱞᱮ, ᱮᱱᱰᱚ ᱮᱢᱵᱩᱞᱮᱱᱥ ᱟᱥᱤᱞ ᱦᱤᱡᱩᱜ ᱜᱮ, ᱮᱢᱵᱩᱞᱮᱱᱥ ᱚᱠᱟ ᱮᱢᱟᱞᱮ, ᱡᱟᱦᱟᱱᱟᱜ ᱚᱠᱟ ᱮᱢᱟᱞᱮ᱾ ᱜᱟᱹᱲᱤ ᱤᱱᱠᱟ ᱡᱟᱦᱟᱱ ᱪᱮᱛᱟᱱ ᱠᱚᱨᱮ ᱟᱥᱤᱞ ᱠᱚ ᱮᱱᱛᱮ ᱢᱮᱰᱤᱠᱮᱞ ᱞᱮ ᱥᱮᱱᱚᱜᱼᱟ᱾ ᱦᱟᱹᱥᱩ ᱫᱩᱠᱩ ᱡᱟᱦᱟᱱ ᱪᱮᱛᱟᱱ ᱡᱟᱦᱟᱱᱟᱜ ᱥᱩᱵᱤᱫᱷᱟ ᱠᱚ ᱮᱢᱟᱞᱮ ᱛᱟᱦᱮᱱᱟ᱾ ᱩᱱ ᱫᱚ ᱪᱤᱱᱟᱜ ᱯᱮ ᱢᱮᱱ ᱠᱟᱱᱟ? ᱦᱮᱸ? ᱩᱱ ᱫᱚ ᱟᱯᱮ ᱪᱤᱱᱟᱜ ᱯᱮ ᱢᱮᱱ ᱠᱟᱱᱟ? ᱟᱞᱮ ᱱᱤᱛ ᱡᱟᱦᱟᱱᱟᱜ ᱥᱩᱵᱤᱫᱷᱟ ᱠᱚ ᱮᱢᱟᱞᱮ ᱛᱟᱦᱮᱱᱟ, ᱚᱛᱮ ᱦᱟᱥᱟ ᱞᱮᱠᱟ ᱞᱮ ᱟᱭᱟ᱾ ᱠᱟᱞᱮ ᱟᱭᱟ, ᱡᱟᱦᱟᱱᱟᱜ ᱪᱮᱛᱟᱱ ᱨᱮ᱾ ᱟᱧᱟᱜ ᱠᱚ ᱵᱤᱪᱟᱹᱨ ᱠᱚ ᱱᱟᱢ ᱵᱟᱭ ᱛᱤᱱᱟᱹ ᱪᱤ, ᱟᱧᱟᱜ ᱠᱚ ᱡᱩᱫᱤ ᱠᱚ ᱱᱟᱢ ᱤᱫᱟ, ᱟᱧᱟᱜ ᱠᱚ ᱫᱚ ᱪᱤᱠᱟᱹᱭ ᱠᱚ? ᱟᱠᱚ ᱪᱮᱱᱟᱜ ᱠᱚ ᱫᱩᱵ ᱛᱮ ᱯᱚᱭᱥᱟ ᱠᱚ ᱮᱢᱟᱹᱧ, ᱟᱧᱟᱜ ᱠᱚ ᱡᱟᱦᱟᱱ ᱛᱟ ᱯᱟᱭᱴᱤ ᱪᱮᱛᱟᱱ ᱛᱟ ᱯᱟᱭᱴᱤ ᱨᱮ ᱜᱮᱪᱟ᱾ ᱟᱧ ᱫᱚ ᱯᱟᱭᱤᱴ ᱡᱟ ᱯᱟ ᱡᱮ ᱛᱟᱯᱟ ᱦᱟᱡᱤᱨ ᱢᱟᱡᱤᱨ ᱯᱟᱭᱤᱴ ᱠᱮ ᱛᱚ ᱟᱹᱜᱩᱧ ᱛᱟᱱᱟᱧ ᱡᱚᱢᱮ ᱛᱟᱱᱟ᱾ ᱟᱡ ᱪᱮᱱᱟᱜ ᱦᱟᱠ ᱱᱟᱢᱤ ᱛᱮ ᱠᱟᱱᱟ᱾ ᱱᱮᱱ ᱯᱟᱸᱰᱮ ᱪᱟᱢᱟ ᱯᱟᱯᱤ ᱢᱮᱱᱟᱭ, ᱢᱟ ᱫᱷᱚᱜᱽᱞᱟ ᱢᱮᱱᱟᱭ᱾ ᱚᱠᱚᱭ ᱫᱚ ᱯᱷᱳᱱ ᱠᱮᱫ ᱛᱮ ᱠᱤ ᱟᱠᱚ ᱱᱤᱫᱮ ᱜᱚᱴᱟ ᱦᱤᱱᱤ ᱵᱤᱬᱮ ᱯᱟᱬᱤᱭᱚ, ᱱᱤᱫᱮ ᱯᱷᱳᱱ ᱠᱮᱫ ᱱᱤᱫᱮ ᱦᱤᱡᱩᱜ ᱮ᱾ ᱥᱤᱸᱜᱤ ᱯᱷᱳᱱ ᱨᱮ ᱱᱤᱫᱮ ᱦᱤᱡᱩᱜ ᱮ᱾ ᱟᱫᱚ ᱤᱱᱤ ᱵᱩᱨᱩ ᱥᱮᱫ ᱨᱮ ᱱᱤᱛ ᱢᱟ ᱤᱱᱤ ᱢᱟ ᱯᱟᱯᱤ ᱫᱷᱚᱜᱽᱞᱟ ᱤᱱᱟᱹ ᱞᱮᱠᱟ ᱦᱤᱡᱩᱜ ᱟᱹᱠᱤᱱ, ᱱᱤᱛ ᱦᱟᱯᱮ ᱦᱟᱯᱮ ᱯᱟᱸᱰᱮ ᱯᱩᱲᱤ ᱞᱚᱠᱤᱱ ᱡᱟᱜᱟᱨ ᱠᱮᱫ ᱛᱮᱠᱤᱱ ᱥᱮᱱᱚᱜᱼᱟ᱾ ᱵᱤᱬᱟᱯᱟᱬᱤ ᱫᱚ ᱚᱠᱟ ᱨᱮ? ᱵᱤᱬᱟᱯᱟᱬᱤ ᱟᱞᱮ ᱚᱣᱟᱨ ᱵᱟᱵᱟ᱾ ᱮᱱᱮᱡ ᱛᱤᱱᱟᱹᱜ ᱢᱮᱛᱟ ᱯᱮ ᱠᱟᱱᱟ? ᱟᱞᱮ ᱤᱱᱤ ᱫᱚᱢᱠᱟ ᱪᱩᱢᱩᱜ ᱦᱚᱞᱟ ᱢᱟᱱ ᱤᱱᱠᱟ ᱟᱭ ᱟᱞᱮ ᱥᱚᱢᱡᱷᱟᱣ ᱞᱮ ᱛᱟᱦᱮᱸ ᱠᱟᱱᱟ, ᱦᱤᱱᱠᱟ ᱠᱟᱡᱤ ᱯᱮ, ᱱᱤᱠᱟ ᱠᱟᱡᱤ ᱯᱮ ᱢᱮᱱᱛᱮ ᱠᱟᱡᱤ ᱞᱮ ᱞᱮᱭᱟ᱾ ᱮᱱᱛᱮ ᱞᱮ ᱥᱮᱱᱮᱭᱟᱱᱟ᱾ ᱟᱞᱮ ᱮᱨᱟᱝ ᱚᱠᱟ ᱞᱮ ᱮᱨᱟᱝ ᱞᱮᱭᱟ, ᱜᱚᱸᱫᱮ ᱚᱠᱟ ᱞᱮ ᱜᱚᱸᱫᱮ ᱞᱮᱭᱟ, ᱨᱩᱭ ᱚᱠᱟ ᱞᱮ ᱨᱩ ᱞᱮᱭᱟ᱾ ᱟᱡ ᱜᱮ ᱵᱟᱛᱷᱨᱩᱢ ᱮ ᱵᱚᱞᱚᱭᱮᱱᱟ, ᱮᱱᱛᱮ ᱞᱤᱡᱮ ᱠᱚ ᱪᱮᱪᱟᱜ ᱮᱱᱟ, ᱡᱟᱠᱮᱴ ᱠᱚ ᱪᱮᱪᱟᱜ ᱠᱮᱫᱟ᱾ ᱮᱱᱛᱮ ᱥᱮᱱᱚᱜ ᱯᱩᱞᱤᱥ ᱛᱷᱟᱱᱟ ᱥᱮᱱᱚᱜ, ᱮᱱᱛᱮ ᱪᱤᱱᱟ ᱢᱮᱛᱟᱞ ᱛᱟᱱᱟ, ᱤᱱᱠᱩ ᱱᱤᱠᱩ ᱠᱚ ᱦᱤᱡᱩᱜ ᱞᱮᱱᱟ, ᱮᱱᱛᱮ ᱤᱧ ᱠᱚ ᱨᱩ ᱠᱤᱫᱤᱧᱟ ᱠᱚ, ᱛᱟᱢ ᱠᱤᱫᱤᱧᱟ ᱠᱚ ᱢᱮᱱᱛᱮ ᱟᱞᱮ ᱠᱮ ᱠᱮᱥ ᱞᱮ ᱞᱮᱭᱟ᱾ ᱮᱱᱛᱮ ᱦᱤᱡᱩᱜ ᱠᱟᱛᱮ ᱟᱞᱮ ᱠᱚ ᱱᱟᱢ ᱞᱮ ᱛᱟᱭ ᱠᱟᱱᱟ᱾ ᱮᱱᱛᱮ ᱯᱩᱞᱤᱥ ᱠᱚᱠᱚ ᱠᱩᱞᱤ ᱞᱮ ᱛᱟᱱᱟ, ᱟᱯᱮ ᱵᱤᱬᱟᱯᱟᱬᱤ ᱠᱮ ᱥᱮᱱ ᱠᱟᱛᱮ ᱯᱮ ᱮᱨᱟᱝ ᱛᱟᱱᱟ ᱪᱮ ᱯᱮ ᱜᱚᱸᱫᱤ ᱛᱟᱱᱟ ᱢᱮᱱᱛᱮ ᱠᱚ ᱢᱮᱛᱟᱞ ᱛᱟᱱᱟ, ᱟᱞᱮ ᱠᱟᱞᱮ ᱮᱨᱟᱝ ᱞᱮᱭᱟ᱾ ᱟᱞᱮ ᱫᱚ ᱥᱚᱢᱡᱷᱟᱣ ᱟᱡ ᱡᱮᱛᱚ ᱣᱟᱨᱰ ᱢᱮᱢᱵᱟᱨ ᱛᱤᱸᱜᱩ ᱠᱟᱱᱟ, ᱟᱡ ᱫᱚ ᱱᱟ ᱟᱡ ᱥᱚᱢᱡᱷᱟᱣ ᱞᱮ ᱛᱮ ᱠᱟᱡᱤ, ᱟᱞᱮ ᱫᱚ ᱪᱮᱫ ᱞᱮᱠᱟ ᱞᱮ ᱥᱚᱢᱡᱷᱟᱣᱮᱭᱟ? ᱟᱡ ᱚᱱᱟ ᱦᱤᱱᱠᱟ ᱯᱮ ᱱᱤᱠᱟ ᱯᱮ ᱢᱮᱱᱛᱮ ᱚᱱᱟ ᱠᱟᱡᱤ ᱞᱮ, ᱞᱮᱠᱤᱱ ᱟᱞᱮ ᱩᱞᱴᱟᱹ ᱠᱮᱥ ᱞᱮ ᱛᱟᱱᱟ᱾ ᱤᱧ ᱫᱚ ᱪᱤᱠᱟᱹ ᱣᱟᱨᱰ ᱢᱮᱢᱵᱟᱨ ᱠᱟᱹᱱᱟᱹᱧ? ᱟᱡ ᱫᱚ ᱪᱮᱫ ᱠᱳᱢᱯᱟᱱᱤ ᱣᱟᱨᱰ ᱢᱮᱢᱵᱟᱨ ᱤᱧ ᱫᱚ? ᱦᱟᱛᱩ ᱥᱟᱹᱭ ᱞᱟᱹᱜᱤᱫ ᱣᱟᱨᱰ ᱢᱮᱢᱵᱟᱨ ᱠᱟᱱᱟ ᱪᱮ ᱠᱳᱢᱯᱟᱱᱤ ᱯᱟᱛ ᱣᱟᱨᱰ ᱢᱮᱢᱵᱟᱨ ᱠᱟᱱᱟ? ᱤᱱᱟᱹ ᱠᱚ ᱡᱟᱦᱟᱱᱟᱜ ᱡᱚᱛᱚᱱᱟᱜ ᱠᱚ ᱯᱩᱨᱟᱹ ᱤᱭᱟᱹ ᱢᱟᱦᱮᱥ ᱨᱮᱱ ᱦᱚᱲ ᱠᱚ ᱞᱚ ᱯᱟᱸᱰᱮ ᱛᱮᱠᱚ ᱞᱚ ᱟᱨ ᱵᱤᱬᱟᱯᱟᱬᱤ ᱛᱮᱠᱚ ᱢᱤᱥᱟ ᱠᱟᱛᱮ ᱟᱞᱮ ᱜᱮ ᱪᱟᱞ ᱵᱟᱡᱤ ᱠᱚ ᱵᱟᱡᱟᱞ ᱛᱟᱱᱟ᱾ ᱱᱮᱛᱟᱨ ᱟᱞᱮ ᱱᱤᱢᱤᱱ ᱫᱤᱱ 1 ᱢᱟᱥ ᱦᱩᱵᱟᱱᱟ ᱫᱟᱨᱟᱱ ᱫᱩᱵᱟ ᱠᱟᱱᱟ, ᱟᱞᱮ ᱪᱤᱱᱟᱜ ᱚᱠᱚᱭ ᱚᱠᱟ? ᱟᱞᱮ ᱦᱟᱸᱠ ᱞᱟᱹᱜᱤᱫ ᱦᱟᱸᱠ ᱞᱮ ᱫᱩᱵᱟ, ᱟᱨ ᱪᱤᱢᱤᱱ ᱠᱟ ᱨᱟᱡᱤ ᱠᱟᱱ ᱱᱮᱛᱟᱨ ᱫᱩᱵᱟ ᱠᱟᱱ ᱟᱞᱮ ᱱᱤᱫᱟᱹ ᱞᱮ ᱫᱩᱵᱟ, ᱥᱤᱸᱜᱟᱹ ᱞᱮ ᱫᱩᱵᱟ᱾ ᱠᱟᱫᱟᱱ ᱛᱟᱭ ᱠᱮᱱᱮ ᱛᱮ ᱟᱞᱮ ᱱᱤᱢᱤᱱ ᱨᱮᱸᱜᱮᱡ ᱫᱩᱠᱩ ᱪᱮᱛᱟᱱ ᱨᱮᱞᱮ ᱛᱟᱭᱤᱱ ᱛᱮᱱᱮ, ᱱᱤᱱᱛᱟᱜ ᱯᱞᱟᱱᱴ ᱮ ᱫᱩᱵᱮ ᱫᱚ ᱚᱣᱟᱜ ᱫᱩᱣᱟᱹᱨ ᱨᱮ ᱟᱛᱚᱢ ᱞᱮᱭᱟ, ᱥᱟᱵᱮᱱᱮ ᱢᱟᱱᱮ ᱩᱫᱩᱨ ᱮᱲᱟᱜ ᱞᱮ ᱨᱮᱠᱟᱜ ᱨᱮᱠᱮ ᱞᱮᱭᱟ, ᱟᱞᱮ ᱚᱯᱟ ᱛᱮᱞᱮ ᱥᱮᱱᱚᱜᱼᱟ᱾ ᱢᱩᱱᱩᱭ ᱛᱮ ᱫᱟᱫᱟ ᱯᱚᱨ ᱫᱟᱫᱟᱭ ᱛᱮ ᱱᱤᱱᱛᱟᱜ ᱨᱮᱞᱮ ᱢᱟᱱᱮ ᱢᱮᱱᱟᱜ ᱞᱮᱭᱟ᱾ ᱠᱟᱡᱮ ᱨᱮᱫᱚ ᱢᱟᱱᱮ ᱟᱞᱮᱭᱟᱜ ᱥᱟᱥᱟᱝ ᱠᱚ ᱢᱟᱱᱮ 5-6 ᱴᱩᱞᱤ ᱠᱟ ᱢᱚᱥᱟᱱᱤ ᱢᱮᱱᱟᱜ ᱱᱤᱱᱛᱟᱜ ᱟᱞᱮ ᱟᱵᱚ ᱫᱚ ᱦᱚᱲ ᱠᱚᱫᱚ ᱥᱟᱥᱟᱝ ᱢᱮᱱᱟᱜ ᱪᱤᱠᱟᱹ ᱜᱮ, ᱢᱟᱱᱮ ᱥᱟᱥᱟᱝ ᱨᱮᱵᱚ ᱛᱚᱯᱟᱱᱟ, ᱤᱱᱟᱹ ᱠᱚ ᱥᱟᱵᱮᱱᱮ ᱞᱚᱰᱚᱨ ᱮᱲᱟᱭ᱾ ᱮᱱᱫᱚ ᱟᱞᱮ ᱫᱚ ᱟᱸᱰᱚ ᱢᱩᱥᱤᱝ ᱜᱚᱡᱚᱜ ᱟᱰᱚ ᱨᱮ ᱛᱚᱯᱟᱱ ᱛᱮᱭᱟᱜ, ᱛᱟᱭᱮᱱ ᱛᱮᱭᱟᱜ ᱡᱟᱭᱜᱟ ᱦᱚᱸ ᱵᱟᱹᱱᱩᱜ, ᱭᱟᱛᱚ ᱛᱚᱯᱟᱱ ᱛᱮᱭᱟᱜ ᱡᱟᱭᱜᱟ ᱦᱚᱸ ᱵᱟᱹᱱᱩᱜ᱾ ᱤᱱᱟᱹ ᱢᱮᱱᱛᱮ ᱠᱟ ᱜᱮ ᱢᱮᱱᱛᱮ ᱞᱮ ᱢᱤᱛᱟᱹᱭ ᱛᱮᱱᱮ, ᱮᱱ ᱨᱮᱦᱚᱸ ᱜᱮ ᱢᱟᱱᱮ ᱟᱞᱮ ᱥᱟᱵᱮᱱ ᱞᱮ ᱠᱟᱡᱤ ᱞᱮᱫᱟ ᱪᱤᱠᱟᱹ ᱜᱮ ᱦᱟᱛᱩ ᱦᱚᱸ ᱠᱚ ᱚᱠᱚᱭ ᱦᱚᱸ ᱠᱟᱞᱮ ᱨᱟᱡᱤ ᱞᱮᱱᱟ᱾ ᱮᱱ ᱨᱮᱦᱚᱸ ᱥᱟᱢᱟ ᱟᱡ ᱫᱚ ᱫᱷᱚᱢᱠᱟᱣ ᱪᱚᱢᱠᱟᱣ ᱠᱮ ᱞᱮᱛᱮ ᱟᱞᱮ ᱠᱮ ᱵᱚᱨᱚ ᱞᱮ ᱛᱟᱱᱟ ᱥᱚᱵᱮᱱ ᱵᱚᱨᱚ᱾ ᱟᱪᱪᱷᱟ, ᱪᱤᱱᱟᱜ ᱠᱚ ᱫᱷᱚᱢᱠᱟᱣ ᱯᱮ ᱠᱟᱱᱟ? ᱟᱞᱮ ᱠᱮ ᱢᱮᱛᱟ ᱞᱮ ᱛᱟᱱᱟ, ᱢᱮᱛᱟ ᱞᱮᱭᱟ ᱪᱤ ᱟᱯᱮ ᱱᱤᱱᱟ ᱯᱟᱭᱴᱤ ᱞᱟᱹᱜᱤᱫ ᱞᱮᱠᱟ ᱡᱮ ᱨᱮᱫᱚ ᱢᱮᱱᱟ ᱪᱤ ᱱᱤᱛᱟᱜ ᱯᱟᱭᱴᱤ ᱜᱮ ᱵᱟᱹᱱᱩᱜᱼᱟ᱾ ᱟᱧ ᱫᱚ ᱱᱤᱛᱟᱜ ᱯᱞᱟᱱᱴ ᱤᱧ ᱫᱩᱵᱤᱭᱟ, ᱮᱱᱮᱛᱮ ᱯᱟᱭᱴᱤᱧ ᱮᱢᱟ ᱯᱮᱭᱟ ᱢᱮᱱᱛᱮ ᱢᱮᱱᱟ᱾ ᱠᱟᱫᱟᱱ ᱢᱟᱱᱮ ᱛᱟᱭ ᱠᱮᱱᱮ ᱛᱚ ᱯᱟᱭᱴᱤ ᱠᱟ ᱜᱮ, ᱮᱱᱫᱚ ᱯᱞᱟᱱᱴ ᱪᱩᱭ ᱞᱮ ᱫᱩᱵᱤᱭᱟ, ᱪᱩᱭ ᱞᱮ ᱯᱟᱭᱴᱤ ᱮᱢᱟ ᱞᱮᱭᱟ᱾ ᱮᱱᱫᱚ ᱟᱞᱮ ᱱᱤᱛᱟᱜ ᱯᱞᱟᱱᱴ ᱠᱟᱯᱮ ᱫᱩᱵᱤ ᱪᱤ ᱟᱯᱮ ᱪᱤᱠᱮᱱ ᱯᱟᱭᱴᱤᱧ ᱮᱢᱟ ᱯᱮᱭᱟ, ᱯᱟᱭᱴᱤ ᱡᱟᱦᱟᱱᱟᱜ ᱦᱚᱸ ᱵᱟᱹᱱᱩᱜ ᱤᱱᱠᱟᱢ ᱛᱟᱞᱮ᱾ ᱮᱱᱛᱮ ᱱᱟ ᱠᱟᱡᱮ ᱨᱮᱫᱚ ᱚᱠᱚᱭ ᱫᱚ ᱱᱤᱛᱟᱜ ᱠᱟᱫᱟᱱ ᱡᱟᱯᱟᱜ ᱨᱮ ᱢᱮᱱᱟᱜ, ᱢᱤᱫ ᱠᱚᱣᱟᱴᱚᱨ ᱵᱟᱨ ᱠᱚᱣᱟᱴᱚᱨ ᱚᱣᱟᱜ ᱢᱮᱱᱟᱜ ᱫᱚ, ᱢᱤᱫ ᱠᱚᱣᱟᱴᱚᱨ ᱟᱵᱚ ᱛᱟᱭᱤᱱᱮ ᱵᱟᱲᱟ ᱠᱚ ᱛᱟᱹᱨᱤᱭᱚ ᱜᱮ ᱪᱟᱵᱚ ᱟᱹᱥᱩᱞᱮᱱᱟ ᱢᱮᱱ ᱞᱮᱠᱟ ᱞᱮ ᱩᱲᱩᱜ ᱮ᱾ ᱮᱱᱫᱚ ᱮᱱ ᱦᱚᱸ ᱠᱚ ᱭᱚᱜᱮ ᱟᱧᱟᱜ ᱠᱳᱢᱯᱟᱱᱤ ᱨᱚᱠᱚᱱ ᱠᱚᱯᱮ ᱯᱟᱭᱴᱤ ᱛᱮᱱᱮ, ᱮᱱᱛᱚ ᱮᱱᱠᱩᱣᱟᱜ ᱠᱚᱨᱮ ᱵᱟᱲᱟ ᱠᱚ ᱟᱞᱚᱯᱮ ᱛᱟᱭᱤᱱᱮ, ᱮᱱᱠᱩᱣᱟᱜ ᱨᱮ ᱡᱩᱫᱤ ᱵᱟᱲᱟ ᱛᱮᱯᱮ ᱛᱟᱭᱤᱭᱮᱱ ᱨᱮᱫᱚ, ᱢᱟᱱᱮ ᱟᱧ, ᱢᱟᱱᱮ ᱱᱤᱛᱟᱜ ᱯᱟᱭ ᱴᱤᱠᱟᱧ ᱮᱢᱟ ᱯᱮᱭᱟ, ᱤᱱᱠᱟ ᱢᱮᱛᱟ ᱠᱚᱣᱟ, ᱮᱱᱠᱚ ᱟᱛᱚᱢ ᱠᱚᱣᱟ᱾ ᱟᱫᱚ ᱫᱟᱜ ᱠᱚᱭᱚ ᱱᱤᱢᱤᱱᱮ ᱨᱮᱸᱜᱮ ᱞᱮᱭᱟ ᱵᱤᱪ ᱵᱤᱪ, ᱡᱟᱦᱟᱱᱟᱜ ᱞᱮᱠᱟ ᱡᱤᱠᱤ ᱨᱮᱫᱚ ᱫᱟᱜ ᱠᱚ ᱠᱟ ᱮᱢᱟ ᱞᱮᱭᱟ, ᱜᱟᱹᱲᱤ ᱠᱚᱞᱮ ᱟᱥᱮ ᱨᱮᱫᱚ ᱜᱟᱹᱲᱤ ᱠᱚ ᱠᱟ ᱮᱢᱟ ᱞᱮᱭᱟ, ᱤᱱᱠᱟ᱾ ᱥᱟᱱᱟᱢ ᱠᱟᱡᱤ ᱨᱮᱫᱚ ᱟᱯᱮ ᱪᱤᱱᱟᱜ ᱨᱮᱭᱟᱜ ᱯᱮ ᱱᱤᱠᱟᱭ ᱛᱟᱱᱟ, ᱪᱤᱱᱟᱜ ᱨᱮᱭᱟᱜ ᱯᱮ ᱤᱱᱠᱟᱭ ᱛᱟᱱᱟ, ᱚᱠᱚᱭ ᱮᱛᱚᱯᱮ ᱛᱟᱱᱟ, ᱟᱞᱮᱭᱟᱜ ᱦᱟᱛᱩ ᱦᱤᱥᱟᱹᱵ ᱛᱮ ᱟᱞᱮ ᱠᱟᱞᱮ ᱠᱟᱡᱤ ᱪᱤᱛᱮ, ᱚᱠᱚᱭ ᱢᱮᱱᱫᱚ ᱠᱟᱡᱤ ᱞᱮ ᱨᱮ ᱮᱱᱟᱝ ᱪᱤᱛᱮ, ᱟᱞᱮᱭᱟᱜ ᱱᱤᱭᱟᱭ ᱞᱟᱹᱜᱤᱫ ᱞᱮ ᱠᱟᱡᱤ ᱛᱮᱱᱮ, ᱟᱞᱮᱭᱟᱜ ᱚᱫᱷᱤᱠᱟᱨ ᱞᱟᱹᱜᱤᱫ ᱞᱮ ᱠᱟᱡᱤ ᱛᱮᱱᱮ᱾ ᱱᱟ ᱠᱟᱡᱤ ᱨᱮᱫᱚ ᱱᱟ ᱟᱡ ᱮ ᱢᱩᱥᱤᱝ ᱫᱟᱱᱟᱝ ᱢᱩᱥᱤᱝ ᱟᱞᱮ ᱡᱚ ᱫᱟᱜ ᱮ ᱮᱢᱟ ᱞᱮ ᱛᱟᱱᱟ᱾ ᱢᱩᱥᱤᱝ ᱫᱟᱱᱟᱝ ᱢᱩᱥᱤᱝ ᱦᱚᱸ ᱢᱮᱱᱫᱚ ᱢᱟᱸᱰᱮ ᱡᱚᱢ ᱢᱩᱥᱤᱝ ᱮ ᱡᱚᱢᱮ ᱢᱩᱥᱤᱝ ᱠᱟ ᱡᱚᱢᱮ ᱫᱚ ᱜᱚᱡᱚᱜᱼᱟ ᱪᱤᱠᱟ ᱜᱮ? ᱦᱮᱸ? ᱮᱱᱮ ᱤᱱᱠᱟ ᱟᱫᱚ ᱱᱤᱢᱤᱱ ᱫᱩᱠᱩ ᱨᱮ ᱢᱟᱱᱮ ᱤᱢᱤᱱ ᱴᱚᱨᱪᱚᱨ ᱛᱟᱞᱟ ᱨᱮ ᱫᱩᱠᱩ ᱨᱮ ᱢᱮᱱᱟᱜ ᱞᱮ ᱞᱮᱠᱟ ᱟᱫᱚ ᱡᱟᱱᱟᱣ ᱟᱞᱮᱭᱟ ᱠᱟᱡᱤ ᱠᱚ ᱠᱟ ᱤᱢᱤᱱ ᱛᱟᱱᱟ᱾ ᱴᱚᱱᱴᱚ ᱟᱹᱛᱩ ᱨᱤᱱ ᱜᱮ ᱢᱤᱫ ᱦᱚᱲ ᱜᱩᱨᱟ ᱢᱩᱱᱰᱟ ᱢᱮᱱᱛᱮ ᱧᱩᱛᱩᱢᱟᱭᱟ, ᱡᱟᱦᱟᱸᱭᱟᱜ ᱡᱟᱭᱜᱟ ᱫᱚ ᱠᱳᱢᱯᱟᱱᱤ ᱟᱡᱟᱜ ᱠᱚᱵᱽᱡᱟ ᱛᱮ ᱤᱫᱤ ᱠᱟᱛᱮᱫ ᱠᱷᱚᱱᱤ ᱠᱟᱹᱢᱤ ᱪᱟᱹᱞᱩ ᱟᱠᱟᱫ ᱪᱮ ᱠᱷᱟᱫᱟᱱ ᱠᱟᱹᱢᱤ ᱚᱸᱰᱮ ᱪᱟᱹᱞᱩ ᱟᱠᱟᱫ ᱟᱭ᱾ ᱟᱨ ᱡᱟᱦᱟᱸ ᱵᱟᱫ ᱵᱟᱹᱠᱤ ᱡᱟᱭᱜᱟ ᱛᱟᱭ ᱥᱟᱨᱮᱡ ᱟᱠᱟᱱᱟ, ᱚᱱᱟ ᱡᱟᱭᱜᱟ ᱨᱮ ᱠᱳᱢᱯᱟᱱᱤᱭᱟᱜ ᱰᱚᱢᱯ ᱠᱚ ᱞᱟᱹᱸᱫᱩᱲ ᱦᱮᱡ ᱠᱟᱛᱮᱫ ᱚᱸᱰᱮ ᱱᱤᱛᱚᱝ ᱪᱟᱥ ᱦᱚᱸ ᱵᱟᱭ ᱦᱩᱭᱩᱜ ᱠᱟᱱᱟ᱾ ᱟᱨ ᱚᱱᱠᱟ ᱜᱮ ᱚᱱᱟ ᱴᱚᱞᱟ ᱨᱮ ᱟᱹᱰᱤᱜᱟᱱ ᱦᱚᱲᱟᱜ ᱡᱟᱭᱜᱟ ᱠᱚᱵᱽᱡᱟ ᱛᱮ ᱤᱫᱤ ᱟᱠᱟᱫ ᱟᱭ ᱟᱨ ᱟᱡᱟᱜ ᱠᱷᱟᱫᱟᱱ ᱠᱟᱹᱢᱤ ᱪᱟᱹᱞᱩ ᱟᱠᱟᱫ ᱟᱭ᱾ ᱟᱹᱞᱤᱧ ᱚᱛᱮ ᱠᱚ ᱥᱟᱹᱵᱤᱡ ᱨᱮᱡ ᱪᱟᱵᱟ ᱟᱠᱟᱫ ᱞᱤᱧᱟᱹ, ᱡᱮᱛᱮ ᱠᱮᱥ ᱞᱤᱧ ᱞᱟᱹᱲᱦᱟᱹᱭ ᱛᱮᱱ ᱨᱮ ᱚᱠᱟ ᱦᱚᱸ ᱵᱟᱝ ᱛᱟᱱᱟ, ᱚᱠᱚᱭ ᱚᱠᱟ ᱠᱚ ᱟᱹᱭᱩᱢᱮ ᱛᱟᱱᱟ, ᱯᱩᱨᱟᱹ ᱢᱩᱨᱩᱢ ᱦᱟᱥᱟ ᱦᱤᱡᱩᱜ ᱠᱮᱛᱮ ᱢᱟᱴᱤ ᱰᱟᱢᱯ ᱪᱟᱵᱟᱣ ᱛᱟᱱᱟ, ᱮᱱᱰᱮ ᱪᱟᱥ ᱦᱚᱸ ᱚᱠᱟ ᱦᱚᱸ ᱵᱟᱝ ᱛᱟᱱᱟ, ᱡᱮᱛᱮᱱᱟᱜ ᱚᱠᱟ ᱪᱟᱥ ᱦᱚᱸ ᱵᱟᱝ ᱛᱟᱱᱟ᱾ ᱵᱟᱣᱩᱱᱰᱟᱨᱤ ᱠᱮ ᱥᱮᱴ ᱟᱠᱟᱫ ᱡᱟᱭᱜᱟ? ᱵᱟᱣᱩᱱᱰᱟᱨᱤ ᱮᱥᱮᱫ ᱟᱠᱟᱫ ᱡᱟᱭᱜᱟ᱾ ᱟᱪᱪᱷᱟ, ᱱᱮᱱᱟ ᱡᱚ ᱵᱟᱣᱩᱱᱰᱟᱨᱤ ᱨᱟᱹᱯᱩᱫ ᱠᱮᱛᱮ ᱱᱮᱯᱟ ᱟᱡᱟᱜ ᱰᱚᱢᱯ ᱛᱮ ᱱᱮᱯᱟ ᱵᱟᱹᱛᱤ ᱦᱤᱡᱩᱜ ᱠᱟᱱᱟ, ᱱᱮᱱ ᱚᱛᱮ ᱨᱮ, ᱱᱮᱱ ᱚᱛᱮ ᱨᱮ ᱪᱟᱥ ᱦᱚᱸ ᱵᱟᱝ ᱛᱟᱱᱟ ᱟᱹᱵᱤᱱᱟᱜ? ᱪᱟᱥ ᱦᱚᱸ ᱵᱟᱝ ᱛᱟᱭ ᱠᱟᱱᱟ, ᱥᱟᱵᱤᱱᱟᱜ ᱠᱩᱲᱩᱛᱩ, ᱨᱟᱢᱵᱟ, ᱜᱟᱝᱜᱟᱭ ᱠᱚ ᱜᱚᱲᱟ ᱵᱟᱵᱟ ᱦᱚᱸ ᱵᱟᱝ ᱛᱟᱭ ᱠᱟᱱᱟ, ᱱᱟᱜ ᱫᱚ ᱰᱟᱢᱯ ᱮᱱ ᱛᱮ ᱪᱟᱥ ᱦᱚᱸ ᱚᱠᱟ ᱦᱚᱸ ᱵᱟᱝ ᱛᱟᱱᱟ ᱥᱚᱵᱮᱱ᱾ ᱱᱟᱜ ᱫᱚ ᱪᱟᱥ ᱚᱠᱟ ᱦᱚᱸ ᱵᱟᱝ ᱛᱟᱱᱟ? ᱚᱠᱟ ᱦᱚᱸ ᱵᱟᱝ ᱛᱟᱱᱟ᱾ ᱟᱭᱟᱜ ᱫᱚ ᱱᱮᱛᱟᱨ ᱪᱟᱥ ᱦᱚᱸ ᱵᱟᱝ ᱛᱟᱱᱟ? ᱪᱟᱥ ᱦᱚᱸ ᱵᱟᱝ ᱛᱟᱭ ᱠᱟᱱᱟ᱾ ᱟᱪᱪᱷᱟ, ᱱᱮᱱᱟ ᱞᱟᱹᱜᱤᱫ ᱜᱮ ᱠᱮᱥ ᱫᱚᱵᱤᱱ ᱞᱟᱲᱟᱭ ᱛᱟᱱᱟ? ᱠᱮᱥ ᱞᱤᱧ ᱞᱟᱲᱟᱭ ᱛᱟᱱᱟ, ᱠᱮᱥ ᱨᱮ ᱚᱠᱟ ᱦᱚᱸ ᱵᱟᱝ ᱛᱟᱱᱟ, ᱠᱳᱢᱯᱟᱱᱤ ᱟᱭᱩᱢ ᱚᱠᱟ ᱟᱭᱩᱢᱮ ᱛᱟᱱᱟ᱾ ᱚᱠᱟ ᱟᱭᱩᱢᱮ ᱛᱟᱱᱟ? ᱚᱠᱚᱭ ᱚᱠᱟ ᱠᱚ ᱥᱟᱦᱟᱡᱽᱡᱚᱧ ᱛᱟᱱᱟ᱾ ᱠᱳᱢᱯᱟᱱᱤᱭᱟᱜ ᱱᱚᱣᱟ ᱚᱛᱛᱟᱪᱟᱨ ᱧᱮᱞ ᱠᱟᱛᱮᱫ ᱚᱱᱟ ᱟᱹᱛᱩ ᱨᱤᱱ ᱦᱚᱲ ᱟᱨ ᱚᱱᱟ ᱥᱩᱨ ᱥᱩᱯᱩᱨ ᱨᱤᱱ ᱦᱚᱲ ᱠᱚ ᱱᱤᱛᱚᱝ ᱫᱷᱟᱨᱱᱟ ᱨᱮᱠᱚ ᱫᱩᱲᱩᱵ ᱟᱠᱟᱱᱟ ᱠᱳᱢᱯᱟᱱᱤ ᱥᱟᱢᱟᱝ ᱨᱮ᱾ ᱢᱤᱫ ᱪᱟᱸᱫᱚ ᱠᱷᱚᱱ ᱵᱤᱥᱛᱤ ᱦᱩᱭᱮᱱ ᱜᱮᱭᱟ ᱟᱠᱚ ᱫᱷᱟᱨᱟᱱᱟ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱠᱳᱢᱯᱟᱱᱤ ᱨᱤᱱ ᱛᱤᱱᱟᱹᱜ ᱜᱟᱱ ᱦᱚᱲ ᱠᱚ ᱚᱱᱟ ᱫᱷᱟᱨᱟᱱᱟ ᱨᱮ ᱫᱩᱲᱩᱵ ᱦᱚᱲ ᱠᱚ ᱟᱨ ᱵᱟᱝᱢᱟ ᱟᱭᱳ ᱦᱚᱲ ᱠᱚ ᱡᱟᱦᱟᱸ ᱛᱤᱱᱨᱮ ᱨᱟᱪᱟ ᱡᱚᱝ ᱠᱚ ᱪᱟᱞᱟᱜ ᱠᱟᱱᱟ ᱪᱮ ᱵᱟᱦᱨᱮ ᱥᱮᱫ ᱠᱚ ᱪᱟᱞᱟᱜ ᱠᱟᱱᱟ, ᱩᱱ ᱚᱠᱛᱚ ᱨᱮᱦᱚᱸ ᱯᱷᱳᱴᱳ ᱠᱚ ᱩᱴᱷᱟᱹᱣᱮᱫ ᱠᱚᱣᱟ ᱢᱮᱱᱛᱮ ᱩᱱᱠᱩ ᱦᱚᱲ ᱠᱚ 29 ଦିନ ହେଲାଣି ଆମେ ବସିଛୁ। ସିଏ କ'ଣ କରିଛି, ସେ 29 ଦିନ ହେଲା ଭିତରେ ଆମେ ପରିସ୍ରା ଗଲେ ଫଟୋ ଉଠାଉଛି, ଝାଡ଼ା ଗଲେ ଫଟୋ ଉଠାଉଛି, ମାନେ ଯୁଆଡ଼େ ଗଲେ ସିଏ, ଆମେ ଯୁଆଡ଼େ ଯାଉଛୁ, ତାଙ୍କର କମ୍ପାନୀର ଲୋକ ସିଆଡ଼େ ଆମର ପଛା ପଛା ᱟᱨ ᱦᱚᱲ ᱱᱚᱣᱟ ᱜᱮᱠᱚ ᱞᱟᱹᱭᱮᱜᱼᱟ ᱫᱚ, ᱠᱳᱢᱯᱟᱱᱤ ᱡᱟᱦᱟᱸ ᱛᱤᱱᱟᱹᱝ ᱵᱷᱳᱨ ᱟᱞᱮ ᱮᱴᱟᱜ ᱮᱴᱟᱜ ᱯᱷᱮᱥᱤᱞᱤᱴᱤ ᱟᱨ ᱠᱳᱢᱯᱟᱱᱤ ᱨᱮ ᱠᱟᱹᱢᱤ ᱵᱟᱭ ᱮᱢᱟ ᱞᱮᱭᱟ, ᱤᱱᱟᱹᱝ ᱵᱷᱳᱨ ᱫᱚ ᱟᱞᱮ ᱱᱚᱣᱟ ᱫᱷᱟᱨᱱᱟ ᱵᱟᱝᱞᱮ ᱟᱛᱚᱢᱟ ᱢᱮᱱᱛᱮ ᱠᱚ ᱞᱟᱹᱭ ᱴᱷᱟᱹᱣᱠᱟᱹ ᱟᱠᱟᱫᱼᱟ᱾ ᱟᱨ ᱱᱟᱞᱮ ᱟᱹᱛᱩ ᱨᱮᱱ ᱦᱚᱲ ᱠᱚ ᱯᱟᱭᱴᱤ ᱠᱳᱢᱯᱟᱱᱤ ᱨᱮᱜᱮ ᱠᱚ ᱱᱟᱢᱮ ᱠᱟᱯᱮᱱ ᱛᱮᱱᱟ, ᱟᱱᱮ ᱱᱤᱢᱤᱱ ᱫᱤᱱ ᱞᱮ ᱫᱟᱹᱵᱤ ᱠᱮᱡᱮ ᱫᱟᱨᱟᱬᱟ ᱞᱮ ᱫᱩᱵᱮ ᱠᱮᱱ, ᱮᱱᱨᱚ ᱠᱳᱢᱯᱟᱱᱤ ᱟᱞᱮ ᱠᱟᱡᱤ ᱡᱚᱠᱟᱣ ᱠᱟ ᱟᱭᱩᱢ ᱨᱮᱱᱟᱭ ᱛᱟᱱᱟ᱾ ᱱᱤᱢᱤᱱ ᱠᱳᱨᱴ ᱠᱚᱨᱮ ᱞᱮ ᱮᱢᱮ ᱛᱟᱱᱟ, ᱛᱟᱱᱟ ᱠᱚᱨᱮ ᱞᱮ ᱮᱢᱮ ᱛᱟᱱᱟ ᱠᱟᱜᱚᱡᱽ ᱯᱚᱛᱚᱨ, ᱮᱱᱨᱚ ᱡᱟᱦᱟᱱᱟᱜ ᱥᱚᱬᱟ ᱥᱚᱬᱤ ᱠᱟ ᱜᱮ ᱡᱟᱦᱟᱱᱟᱜ ᱠᱩᱞᱤ ᱠᱟ ᱠᱩᱞᱤ ᱞᱮ ᱛᱟᱱᱟ᱾ ᱱᱤᱱᱛᱟ ᱨᱮ ᱱᱤᱢᱤᱱ ᱱᱟ ᱟᱞᱮ ᱠᱳᱢᱯᱟᱱᱤ ᱨᱮᱜᱮ ᱠᱚ ᱯᱟᱭᱴᱤ ᱠᱮ ᱢᱮᱱ ᱛᱟᱱᱟ, ᱟᱞᱮ ᱠᱳᱢᱯᱟᱱᱤ ᱨᱮ ᱠᱟ ᱮᱢᱟ ᱠᱚ ᱛᱟᱱᱟ ᱯᱟᱭᱴᱤ, ᱵᱟᱦᱨᱮ ᱛᱮᱱ ᱦᱚᱸ ᱠᱚ ᱦᱤᱡᱩᱜ ᱛᱮᱱ ᱠᱚ, ᱵᱟᱦᱨᱮ ᱛᱮᱱ ᱦᱚᱸ ᱠᱚ ᱠᱳᱢᱯᱟᱱᱤ ᱠᱮᱫ ᱠᱚᱣᱟ᱾ ᱟᱨ ᱟᱞᱮ ᱱᱤᱱᱛᱟ ᱨᱮᱱ ᱦᱚᱸ ᱠᱚ ᱥᱟᱵᱤᱱᱟ ᱠᱚᱱᱴᱨᱟᱠᱴᱚᱨ ᱜᱮ ᱮᱢᱟ ᱠᱟᱫ ᱠᱚᱣᱟ ᱯᱟᱭᱴᱤ᱾ ᱡᱚᱜ ᱠᱚᱠᱚ ᱡᱚᱜ ᱯᱟᱭᱴᱤ ᱠᱚ, ᱡᱚᱜ ᱠᱚᱠᱚ ᱡᱟᱹᱲᱩ ᱠᱚᱠᱚ ᱢᱟᱨᱟᱣᱟ, ᱮᱱᱛᱮ ᱠᱟᱱᱴᱟᱨ ᱨᱮ ᱦᱟᱥᱟ ᱠᱚᱠᱚ ᱮᱲᱟᱜᱼᱟ᱾ ᱮᱱᱮᱛᱮ ᱟᱸᱰᱚ ᱚᱱᱮᱱ ᱯᱟᱭᱴᱤ ᱠᱚ ᱚᱱᱮᱱ ᱡᱟ ᱞᱮᱠᱟᱱ ᱯᱟᱭᱴᱤ ᱠᱚᱜᱮ ᱠᱚ ᱯᱟᱭᱴᱤ ᱵᱮ, ᱟᱸᱰᱚ ᱵᱩᱜᱤᱱ ᱯᱟᱭᱴᱤ ᱠᱚᱫᱚ ᱠᱟ ᱮᱢᱟ ᱠᱟᱫ ᱠᱚᱣᱟ᱾ ᱟᱸᱰᱚ ᱟᱞᱮ ᱦᱚᱸ ᱠᱚᱫᱚ ᱠᱳᱢᱯᱟᱱᱤ ᱨᱮᱫᱚ ᱚᱠᱚᱭ ᱦᱚᱸ ᱠᱟ ᱮᱢᱟ ᱠᱟᱫ ᱠᱚᱣᱟ, ᱥᱟᱵᱤ ᱠᱚᱱᱴᱨᱟᱠᱴᱚᱨ ᱨᱮᱜᱮ ᱮᱢᱟ ᱠᱟᱫ ᱠᱚᱣᱟ᱾ ᱟᱸᱰᱚ ᱟᱞᱮ ᱤᱱᱠᱟ ᱞᱮᱱᱟ ᱯᱟᱭᱴᱤ, ᱤᱱᱠᱟ ᱧᱚᱜ ᱯᱟᱭᱴᱤ ᱠᱚ ᱮᱢ ᱞᱮᱫᱤᱧᱮ, ᱮᱱᱛᱮ ᱯᱟᱭᱴᱤ ᱠᱚ ᱮᱢ ᱞᱮᱫᱤᱧ ᱛᱮ ᱯᱟᱭᱴᱤ ᱛᱮ ᱠᱚ ᱦᱟᱴᱟᱣ ᱠᱟᱹᱫᱤᱧᱮ᱾ ᱢᱤᱥᱮ ᱦᱚᱸ ᱵᱟᱭ ᱮᱱᱟ, ᱢᱤᱥᱮ ᱦᱚᱸ ᱵᱟᱭ ᱮᱱᱟ, ᱟᱨ ᱟᱞᱮ ᱱᱤᱧ ᱢᱤᱥᱮ ᱦᱟᱴᱟᱣ ᱠᱟᱹᱫᱤᱧᱮ, ᱮᱱᱮ ᱛᱮ ᱟᱸᱰᱚ ᱢᱤᱥᱮᱧ ᱡᱟᱜᱟᱨ ᱨᱩᱣᱟᱹᱭᱮᱱᱟ᱾ ᱟᱸᱰᱚ ᱢᱤᱥᱮᱧ ᱡᱟᱜᱟᱨ ᱮᱱᱟ, ᱮᱱᱮ ᱛᱮ ᱪᱟᱱᱟᱢ ᱫᱚ ᱯᱟᱭᱴᱤ ᱠᱚ ᱮᱢ ᱞᱮᱫᱤᱧ, ᱮᱱᱮ ᱛᱮ ᱨᱮᱠᱚ ᱦᱟᱴᱟᱣ ᱠᱟᱹᱫᱤᱧ ᱯᱟᱭᱴᱤ ᱛᱮ᱾ ᱮᱱᱛᱮ ᱛᱤᱧ ᱠᱟᱡᱤ ᱠᱚ ᱛᱟᱱᱟ ᱱᱟ, ᱟᱸᱰᱚ ᱢᱤᱥᱮ ᱯᱟᱭᱴᱤ ᱮᱢᱟᱹᱧ ᱯᱮᱧ ᱢᱮᱛᱟ ᱠᱚ ᱛᱟᱱ ᱫᱚ, ᱟᱢ ᱫᱚ ᱚᱣᱟᱜ ᱵᱟᱲᱟ ᱛᱮᱢ ᱮᱢᱟ ᱠᱟᱫᱟ, ᱟᱸᱰᱚ ᱟᱢ ᱚᱣᱟᱜ ᱨᱮ ᱵᱟᱲᱟ ᱛᱮᱢ ᱟᱹᱥᱩᱞ ᱮᱱ ᱛᱟᱱᱟ, ᱜᱟᱹᱰᱤ ᱢᱮᱱᱟᱜᱼᱟ ᱢᱮᱱᱛᱮ ᱢᱮᱛᱟᱹᱧᱟ᱾ ᱮᱱᱫᱚ ᱟᱧ ᱫᱚ ᱤᱢᱤᱱ ᱫᱩᱠ ᱠᱚᱥᱴᱚ ᱛᱮ ᱚᱣᱟᱜ ᱫᱩᱣᱟᱹᱨᱤᱧ ᱵᱟᱭ ᱞᱮᱫᱟ, ᱪᱤᱱᱟᱜ ᱠᱳᱢᱯᱟᱱᱤ ᱪᱤᱛᱮ ᱵᱟᱭ ᱞᱮᱫᱟ, ᱮᱱᱛᱮ ᱱᱚᱣᱟ, ᱮᱱᱛᱮ ᱱᱟ ᱮᱱᱨᱮ ᱵᱟᱲᱟᱧ ᱡᱚᱢ ᱛᱟᱱᱟ, ᱤᱱᱠᱟ ᱢᱮᱛᱟᱹᱧᱟ ᱠᱳᱢᱯᱟᱱᱤ᱾ ᱤᱱᱠᱟ ᱢᱮᱛᱟᱹᱧ ᱫᱚ ᱟᱧ ᱱᱟ ᱚᱯᱟᱛᱤᱧ ᱥᱮᱱᱚᱜ, ᱚᱱᱮ ᱱᱚᱣᱟ ᱪᱤᱱᱟᱜ ᱟᱡ ᱵᱟᱭ ᱤᱫᱤᱧᱟ ᱪᱤᱛᱮ ᱚᱣᱟᱜ ᱫᱩᱣᱟᱹᱨ, ᱮᱱᱛᱮ ᱱᱚᱣᱟ ᱫᱩᱣᱟᱹᱨ ᱨᱮ ᱵᱟᱲᱟ ᱡᱚᱢ ᱠᱟᱛᱮᱧ ᱛᱟᱭᱱᱮ᱾ ᱟᱧ ᱫᱚ ᱠᱳᱢᱯᱟᱱᱤ ᱡᱟᱭᱜᱟ ᱨᱮ, ᱠᱳᱢᱯᱟᱱᱤ ᱛᱮ ᱨᱮᱜᱮ ᱫᱚᱞᱮ ᱯᱟᱭᱴᱤ, ᱠᱩᱭᱟᱹᱱ ᱠᱚᱣᱟᱜ ᱯᱟᱭᱴᱤ ᱜᱮ ᱵᱟᱹᱱᱩᱜᱼᱟ, ᱱᱟᱞᱟ ᱜᱮ ᱵᱟᱹᱱᱩᱜᱼᱟ, ᱱᱤᱱᱛᱟ ᱨᱮ ᱢᱮᱱ ᱜᱮᱭᱟ, ᱠᱩᱭᱟᱹᱱ ᱠᱚᱣᱟᱜ ᱯᱟᱭᱴᱤ ᱵᱟᱹᱱᱩᱜ ᱜᱮᱭᱟ᱾ ᱮᱱᱫᱚ ᱠᱩᱭᱟᱹᱱ ᱠᱚ ᱪᱮᱫ ᱞᱮᱠᱟ ᱞᱮ ᱟᱹᱥᱩᱞ ᱠᱚᱣᱟ ᱦᱚᱱ ᱠᱚ? ᱤᱧ ᱫᱚ ᱠᱩᱭᱩᱱ ᱠᱚᱣᱟᱜ ᱯᱟᱭᱴᱤ ᱵᱟᱱᱟᱣ ᱨᱮᱫᱚ ᱥᱟᱵᱤᱱ ᱢᱟᱭᱤᱱᱥ ᱨᱮ, ᱥᱟᱵᱤᱱ ᱦᱟᱛᱩ ᱨᱮ ᱯᱟᱭᱴᱤ, ᱠᱩᱭᱩᱱ ᱠᱚᱣᱟᱜ ᱯᱟᱭᱴᱤ ᱢᱮᱱᱟᱜᱼᱟ, ᱟᱸᱰᱚ ᱪᱤᱠᱤᱛᱮ ᱫᱚ ᱟᱞᱮ ᱱᱤᱱᱛᱟ ᱨᱮ ᱠᱩᱭᱩᱱ ᱠᱚᱣᱟᱜ ᱯᱟᱭᱴᱤ ᱵᱟᱱᱟᱣ ᱢᱮᱱ ᱜᱮᱭᱟ᱾ ᱠᱳᱢᱯᱟᱱᱤ ᱤᱝᱠᱟ ᱠᱟᱡᱤ᱾ ᱟᱸᱰᱚ ᱯᱞᱟᱴ ᱯᱞᱟᱴ ᱤᱧ ᱫᱩᱵᱮᱭᱟ, ᱡᱟᱭᱜᱟ ᱮᱢᱟᱹᱧ ᱯᱮ ᱢᱮᱱ ᱜᱮᱭᱟ, ᱟᱯᱮ ᱫᱚᱯᱮ ᱵᱤᱨᱳᱫᱷ ᱠᱮᱫᱟ ᱢᱮᱱ ᱜᱮᱭᱟ, ᱵᱤᱨᱳᱫᱷ ᱭᱟᱞᱮ ᱟᱞᱮ ᱠᱟᱞᱮ ᱢᱮ ᱡᱟᱭᱜᱟ ᱠᱚ ᱠᱟᱞᱮ ᱢᱮ ᱠᱳᱢᱯᱟᱱᱤ᱾ ᱱᱚᱣᱟ ᱜᱮ ᱟᱯᱮ ᱠᱚ ᱞᱟᱹᱭ ᱥᱟᱱᱟᱧ ᱠᱟᱱᱟ ᱫᱚ, ᱢᱤᱫᱴᱟᱝ ᱠᱳᱢᱯᱟᱱᱤ ᱡᱩᱫᱤ ᱢᱤᱫᱴᱟᱝ ᱡᱟᱭᱜᱟᱭ ᱠᱚᱵᱽᱡᱟ ᱠᱮᱜᱼᱟ ᱪᱮ ᱢᱤᱫᱴᱟᱝ ᱡᱟᱭᱜᱟ ᱨᱮ ᱟᱡᱟᱜ ᱠᱳᱢᱯᱟᱱᱤ ᱠᱷᱩᱞᱟᱹ ᱠᱮᱜᱼᱟᱭ, ᱢᱮᱱᱠᱷᱟᱱ ᱵᱟᱹᱭ ᱵᱟᱹᱭ ᱛᱮ ᱚᱸᱰᱮ ᱚᱠᱟ ᱞᱮᱠᱟ ᱦᱚᱲᱮ ᱦᱚᱭᱨᱟᱱ ᱦᱚᱨᱠᱚᱛᱮᱫ ᱠᱚᱣᱟ ᱟᱨ ᱟᱠᱚ ᱚᱱᱟ ᱮᱨᱤᱭᱟ ᱠᱷᱚᱱᱮ ᱞᱟᱜᱟ ᱛᱟᱵᱮᱫ ᱠᱚᱣᱟ, ᱱᱚᱣᱟ ᱜᱮ ᱵᱩᱡᱷᱟᱹᱣ ᱯᱮ ᱢᱮᱱᱛᱮ᱾